ᱛᱮᱦᱮᱧ ᱚᱱᱠᱟ ᱜᱮ ᱢᱤᱱᱟᱹᱧᱟ ᱤᱧ ᱥᱤᱨᱟᱢᱰᱤ, ᱡᱟᱦᱟᱸ ᱫᱚ ᱱᱟᱜ ᱫᱟᱢᱫᱚᱨᱯᱩᱨ ᱨᱮ ᱢᱤᱱᱟᱹᱧᱟ᱾ ᱛᱮᱦᱮᱧ ᱱᱚᱰᱮ ᱯᱮᱭᱟ ᱚᱲᱟᱜ ᱛᱮᱦᱮᱧ ᱱᱚᱰᱮ ᱠᱚ ᱨᱟᱹᱯᱩᱫᱟ, ᱟᱨ ᱱᱚᱣᱟ ᱡᱟᱦᱟᱸ ᱫᱚ ᱱᱚᱣᱟ ᱦᱟᱴ ᱪᱟᱹᱲᱤ ᱠᱚᱵᱚᱱ ᱧᱮᱞᱮᱜᱼᱟ, ᱥᱟᱶᱛᱮ ᱟᱹᱰᱤ ᱜᱟᱱ ᱱᱚᱰᱮ ᱡᱟᱭᱜᱟ ᱢᱮᱱᱟᱜᱼᱟ, ᱚᱱᱟ ᱡᱟᱭᱜᱟ ᱠᱚ ᱛᱮᱦᱮᱧ ᱠᱚ ᱨᱟᱹᱯᱩᱫ ᱞᱟᱹᱜᱤᱫ ᱛᱮ ᱛᱮᱦᱮᱧ ᱡᱟᱦᱟᱸ ᱞᱮᱠᱟ ᱯᱩᱞᱤᱥ ᱯᱨᱚᱥᱟᱥᱚᱱᱤᱠ ᱠᱚ ᱦᱮᱡ ᱟᱠᱟᱱᱟ᱾ ᱱᱚᱣᱟ ᱫᱚ ᱱᱟᱜ ᱩᱰᱤᱥᱟ ᱯᱚᱱᱚᱛ ᱢᱚᱭᱩᱨᱵᱷᱚᱸᱡᱽ, ᱚᱱᱟ ᱵᱟᱹᱨᱯᱟᱫᱟ ᱨᱮᱱᱟᱜ ᱥᱤᱨᱟᱢᱯᱩᱨ ᱫᱟᱢᱫᱚᱨᱯᱩᱨ᱾ ᱡᱟᱦᱟᱸ ᱞᱮᱠᱟ ᱥᱚᱲᱚᱠ ᱥᱮᱱ ᱨᱮᱱᱟᱜ ᱵᱷᱤᱡᱩᱣᱟᱞ ᱵᱚᱱ ᱧᱮᱞᱮᱜᱼᱟ, ᱥᱚᱲᱚᱠ ᱥᱮᱱ ᱨᱮᱱᱟᱜ ᱠᱮᱢᱮᱨᱟ ᱢᱮᱱ ᱤᱧ ᱩᱫᱩᱜ ᱟᱭᱟ, ᱥᱚᱲᱚᱠ ᱥᱮᱱ ᱵᱤᱱ ᱪᱟᱞᱟᱜᱼᱟ, ᱛᱤᱱᱟᱹᱜ ᱜᱟᱱ ᱯᱩᱞᱤᱥ ᱠᱚ ᱢᱮᱱᱟᱜ ᱠᱚᱣᱟ, ᱚᱱᱟ ᱠᱟᱹᱴᱤᱡ ᱵᱚᱱ ᱩᱫᱩᱜᱟ᱾ ᱟᱹᱰᱤ ᱜᱟᱱ ᱯᱩᱞᱤᱥ ᱠᱚ ᱢᱮᱱᱟᱜ ᱠᱚᱣᱟ᱾ ᱟᱨ ᱯᱩᱞᱤᱥ ᱠᱚ ᱱᱚᱰᱮ ᱯᱩᱞᱤᱥ ᱯᱨᱚᱥᱟᱥᱚᱱᱤᱠ ᱠᱚ ᱦᱮᱡ ᱟᱠᱟᱱᱟ᱾ ᱱᱩᱠᱩ ᱟᱹᱫᱤᱵᱟᱹᱥᱤ ᱱᱚᱰᱮ ᱥᱮᱛᱟᱜ ᱠᱷᱚᱱᱟᱜ ᱢᱮᱱᱟᱜ ᱠᱚᱣᱟ, ᱥᱮᱛᱟᱜ ᱢᱮᱱᱫᱚ ᱤᱱᱟᱹ 4ᱴᱟ ᱠᱷᱚᱱᱟᱜ ᱢᱮᱱᱟᱜ ᱠᱚᱣᱟ᱾ 4ᱴᱟ ᱱᱤᱛᱚᱜ ᱦᱩᱭᱱᱟ, 12ᱴᱟ 44 ᱦᱩᱭᱱᱟ, ᱢᱮᱱᱫᱚ 8-9 ᱜᱷᱚᱱᱴᱟ ᱠᱚ ᱦᱩᱭᱱᱟ ᱱᱩᱠᱩ ᱱᱚᱰᱮ ᱢᱮᱱᱟᱜ ᱠᱚᱣᱟ᱾ ᱥᱟᱶᱛᱮ ᱱᱚᱰᱮ ᱯᱩᱞᱤᱥ ᱯᱨᱚᱥᱟᱥᱚᱱᱤᱠ ᱠᱚ ᱢᱮᱱᱟᱜ ᱠᱚᱣᱟ, ᱟᱨ ᱡᱟᱦᱟᱸ ᱛᱤᱱᱟᱹᱜ ᱥᱚᱨᱠᱟᱨᱤ ᱟᱢᱟᱞᱤᱭᱟᱹ ᱠᱚᱦᱚᱸ ᱱᱚᱰᱮ ᱜᱮ ᱢᱮᱱᱟᱜ ᱠᱚᱣᱟ, ᱥᱟᱱᱟᱢ ᱟᱢᱟᱞᱤᱭᱟᱹ ᱠᱚ ᱢᱮᱱᱟᱜ ᱠᱚᱣᱟ᱾ ᱟᱨ ᱱᱟᱦᱟ ᱯᱟᱥᱴᱟ ᱨᱮ ᱯᱮᱭᱟ ᱯᱩᱱᱭᱟ ᱯᱩᱞᱤᱥ ᱯᱷᱳᱨᱥ ᱜᱟᱹᱰᱤ ᱦᱚᱸ ᱛᱤᱸᱜᱩ ᱟᱠᱟᱱᱟ᱾ ᱟᱨ ᱱᱚᱣᱟ ᱠᱚᱨᱮ ᱥᱮᱛᱟᱜ ᱨᱮ ᱱᱩᱠᱩ ᱟᱹᱫᱤᱵᱟᱹᱥᱤ ᱠᱚ ᱢᱮᱱᱟᱜ ᱠᱚᱣᱟ ᱱᱚᱰᱮ, ᱡᱟᱦᱟᱸ ᱞᱮᱠᱟ ᱱᱚᱰᱮ ᱠᱚ ᱡᱟᱨᱢᱟᱜ ᱛᱟᱨᱢᱟᱜ ᱠᱟᱱ ᱛᱟᱦᱮᱸᱫ, ᱱᱩᱠᱩ ᱟᱹᱫᱤᱵᱟᱹᱥᱤ ᱠᱚ ᱪᱮᱫ ᱞᱮᱠᱟᱛᱮ ᱱᱚᱣᱟ ᱦᱟᱥᱟ ᱠᱚ ᱨᱮᱡ ᱠᱚᱣᱟ, ᱚᱱᱟ ᱠᱚ ᱵᱟᱠᱷᱨᱟ ᱛᱮ ᱯᱨᱚᱥᱟᱥᱚᱱᱤᱠ ᱠᱚ ᱦᱮᱡ ᱟᱠᱟᱱᱟ᱾ ᱞᱟᱹᱭ ᱜᱚᱫᱟ ᱵᱚᱱ ᱡᱷᱟᱲᱠᱷᱚᱸᱰ ᱨᱮ ᱟᱹᱫᱤᱵᱟᱹᱥᱤ ᱠᱚᱣᱟᱜ ᱠᱟᱛᱷᱟ᱾ ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱᱟ᱾ ᱯᱷᱤᱯᱛᱷ ᱥᱤᱰᱩᱞ ᱮᱨᱤᱭᱟ ᱨᱮᱫᱚ ᱡᱟᱦᱟᱸᱭ ᱫᱚ ᱚᱠᱚᱭ ᱦᱚᱸ ᱵᱟᱭ ᱨᱮᱡ ᱫᱟᱲᱮᱭᱟᱠᱚᱣᱟ, ᱢᱮᱱᱠᱷᱟᱱ ᱛᱮᱦᱮᱧ ᱱᱚᱰᱮ ᱠᱚ ᱟᱹᱫᱤᱵᱟᱹᱥᱤ ᱠᱚ ᱨᱮᱡ ᱦᱚᱪᱚᱜ ᱠᱟᱱᱟ ᱱᱚᱰᱮ ᱠᱷᱚᱱ ᱦᱟᱥᱟ᱾ ᱥᱟᱶᱛᱮ ᱱᱚᱰᱮ ᱯᱮᱥᱟ ᱫᱷᱤᱨᱤ ᱦᱚᱸ ᱢᱮᱱᱟᱜᱼᱟ, ᱚᱱᱟ ᱯᱮᱥᱟ ᱫᱷᱤᱨᱤ ᱦᱚᱸᱧ ᱩᱫᱩᱜ ᱟᱯᱮᱭᱟ ᱱᱟᱦᱟᱜ ᱥᱟᱱᱟᱢ ᱦᱚᱲ᱾ ᱡᱟᱦᱟᱸ ᱞᱮᱠᱟ ᱱᱚᱣᱟ ᱯᱮᱥᱟ ᱫᱷᱤᱨᱤ ᱵᱚᱱ ᱧᱮᱞᱮᱜᱼᱟ, ᱱᱚᱣᱟ ᱯᱮᱥᱟ ᱫᱷᱤᱨᱤ ᱠᱷᱟᱹᱛᱤᱨ ᱛᱮᱦᱮᱧ ᱱᱚᱰᱮ ᱠᱚ ᱟᱹᱫᱤᱵᱟᱹᱥᱤ ᱠᱚ ᱵᱟᱧᱪᱟᱣ ᱠᱟᱱᱟ᱾ ᱡᱩᱫᱤ ᱱᱚᱣᱟ ᱯᱮᱥᱟ ᱫᱷᱤᱨᱤ ᱜᱮ ᱵᱟᱭ ᱛᱟᱦᱮᱸ ᱞᱮᱱᱠᱷᱟᱱ, ᱮᱱᱛᱮ ᱠᱷᱟᱱ ᱫᱚ ᱱᱚᱰᱮ ᱠᱚ ᱟᱹᱫᱤᱵᱟᱹᱥᱤ ᱡᱟᱦᱟᱸ ᱛᱤᱱᱟᱹᱜ ᱱᱚᱣᱟ ᱦᱟᱴ ᱪᱟᱹᱲᱤ ᱠᱚ ᱢᱮᱱᱟᱜᱼᱟ, ᱱᱚᱰᱮ ᱚᱲᱟᱜ ᱠᱚ ᱛᱤᱱᱟᱹᱜ ᱵᱟᱨᱭᱟ ᱯᱮᱭᱟ ᱢᱮᱱᱟᱜᱼᱟ, ᱢᱮᱱᱠᱷᱟᱱ ᱚᱱᱟ ᱠᱚᱦᱚᱸ ᱨᱟᱹᱯᱩᱫ ᱠᱚᱜᱼᱟ᱾ ᱛᱮᱦᱮᱧ ᱡᱟᱦᱟᱸ ᱞᱮᱠᱟ ᱱᱚᱣᱟ ᱯᱮᱥᱟ ᱫᱷᱤᱨᱤ ᱠᱷᱟᱹᱛᱤᱨ ᱜᱮ ᱛᱮᱦᱮᱧ ᱱᱚᱰᱮ ᱠᱚ ᱱᱚᱣᱟ ᱦᱟᱥᱟ ᱱᱚᱰᱮ ᱡᱟᱦᱟᱸ ᱢᱮᱱᱟᱜᱼᱟ, ᱱᱚᱣᱟ ᱦᱟᱥᱟ ᱵᱟᱧᱪᱟᱜ ᱠᱟᱱᱟ᱾ ᱢᱮᱱᱠᱷᱟᱱ ᱛᱮᱦᱮᱧ ᱯᱮᱥᱟ ᱫᱷᱤᱨᱤ ᱵᱟᱝ ᱛᱟᱦᱮᱸ ᱞᱮᱱᱠᱷᱟᱱ ᱱᱚᱣᱟ ᱦᱟᱥᱟ ᱦᱚᱸ ᱯᱟᱞᱮ ᱵᱟᱝ ᱵᱟᱧᱪᱟᱣ ᱠᱚᱜᱼᱟ᱾ ᱡᱟᱦᱟᱸ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱛᱤᱱᱟᱹᱜ ᱱᱚᱰᱮ ᱠᱚ ᱟᱹᱫᱤᱵᱟᱹᱥᱤ ᱠᱚ ᱥᱮᱛᱟᱜ 4ᱴᱟ ᱠᱷᱚᱱᱟᱜ, ᱢᱟᱱᱮ ᱥᱮᱛᱟᱜ 4ᱴᱟ ᱠᱷᱚᱱᱟᱜ ᱱᱩᱠᱩ ᱱᱚᱰᱮ ᱠᱚ ᱫᱩᱲᱩᱵ ᱟᱠᱟᱱᱟ, ᱱᱚᱣᱟ ᱦᱟᱴ ᱪᱟᱹᱲᱤ ᱞᱟᱛᱟᱨ ᱨᱮᱠᱚ ᱫᱩᱲᱩᱵ ᱟᱠᱟᱱᱟ᱾ ᱟᱨ ᱥᱟᱶᱛᱮ ᱱᱚᱰᱮ ᱠᱷᱚᱱᱟᱜ ᱵᱚᱱ ᱠᱩᱞᱤ ᱜᱚᱫ ᱠᱚᱣᱟ ᱱᱟᱦᱟᱜ ᱛᱤᱱ ᱠᱚᱥᱮᱱ ᱱᱩᱠᱩ ᱠᱚ ᱫᱩᱲᱩᱵ ᱟᱠᱟᱱᱟ, ᱱᱩᱠᱩ ᱱᱚᱰᱮ ᱵᱚᱱ ᱠᱩᱞᱤ ᱠᱚᱣᱟ᱾ ᱢᱟᱥᱮ, ᱟᱹᱵᱤᱱᱟᱜ ᱧᱩᱛᱩᱢ ᱞᱟᱹᱭ ᱵᱤᱱ ᱥᱮ᱾ ᱢᱟᱱᱫᱚ ᱦᱟᱸᱥᱫᱟ᱾ ᱛᱤᱱ ᱠᱚᱥᱮᱱ ᱵᱷᱤᱛᱤᱨ ᱨᱮᱠᱚ ᱦᱮᱡ ᱮᱱᱟ? ᱯᱩᱞᱤᱥ ᱠᱚ ᱦᱮᱡ ᱟᱠᱟᱱᱟ 8ᱴᱟ᱾ 8ᱴᱟ ᱠᱚᱥᱮᱱ ᱠᱚ ᱦᱮᱡ ᱟᱠᱟᱱᱟ᱾ 8ᱴᱟ ᱠᱚᱥᱮᱱ ᱠᱚ ᱦᱮᱡ ᱟᱠᱟᱱᱟ, ᱢᱤᱫ ᱵᱟᱨ ᱠᱚ ᱦᱮᱡ ᱤᱫᱤᱭᱮᱱᱟ, ᱤᱱᱟᱹ 9ᱴᱟ ᱛᱮᱠᱚ ᱰᱷᱮᱨ ᱮᱱᱟ᱾ ᱵᱟᱨᱭᱟ᱾ ᱪᱮᱫ ᱞᱮᱠᱟ ᱵᱟᱯᱮ ᱪᱟᱞᱟᱜ ᱠᱟᱱᱟ ᱚᱲᱟᱜ ᱛᱮᱢᱟ? ᱚᱲᱟᱜ ᱵᱚᱞᱮ ᱪᱟᱞᱟᱜᱼᱟ, ᱟᱞᱮ ᱱᱚᱣᱟ ᱡᱟᱭᱜᱟ ᱵᱟᱞᱮ ᱮᱢᱟ ᱠᱚᱣᱟ ᱞᱮ ᱢᱮᱱᱮᱫᱼᱟ᱾ ᱱᱚᱰᱮ ᱟᱞᱮ ᱢᱟᱲᱟᱝ ᱠᱷᱚᱱ ᱞᱮ ᱫᱟᱹᱵᱤ ᱟᱹᱜᱩ ᱟᱠᱟᱫ, ᱪᱮᱫᱟᱜ ᱟᱞᱮ ᱱᱤᱛᱚᱜ ᱞᱮ ᱮᱢᱟ ᱠᱚᱣᱟ? ᱟᱨ ᱚᱱᱟ ᱥᱟᱶᱛᱮ ᱟᱨᱦᱚᱸ ᱵᱚᱱ ᱞᱟᱹᱭ ᱫᱟᱲᱮᱭᱟᱜᱼᱟ, ᱱᱚᱰᱮ ᱠᱚ ᱵᱩᱰᱷᱤ ᱮᱨᱟ ᱦᱚᱸ ᱡᱟᱦᱟᱸ ᱞᱮᱠᱟ ᱱᱚᱣᱟ ᱡᱟᱭᱜᱟ ᱠᱚ, ᱮᱨᱟ ᱠᱚᱦᱚᱸ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱡᱟᱭᱜᱟ ᱠᱷᱟᱹᱛᱤᱨ, ᱱᱚᱣᱟ ᱡᱟᱭᱜᱟ ᱠᱚ ᱨᱮᱡᱮᱫ ᱠᱚ ᱠᱷᱟᱹᱛᱤᱨ ᱱᱩᱠᱩ ᱵᱩᱰᱷᱤ ᱮᱨᱟ ᱠᱚ ᱡᱟᱦᱟᱸ ᱞᱮᱠᱟ ᱜᱷᱮᱸᱴ ᱠᱟᱜᱼᱟ ᱠᱚ ᱠᱷᱟᱹᱡᱟᱹᱲᱤ ᱠᱚ, ᱚᱱᱟ ᱵᱚᱱ ᱧᱮᱞ ᱫᱟᱲᱮᱭᱟᱜ ᱠᱟᱱᱟ᱾ ᱡᱟᱦᱟᱸ ᱞᱮᱠᱟ ᱱᱚᱣᱟ ᱥᱟᱹᱲᱤ ᱟᱧᱪᱟᱨ ᱨᱮ ᱱᱚᱣᱟ ᱠᱷᱟᱹᱡᱟᱹᱲᱤ ᱠᱚ ᱜᱷᱮᱸᱴ ᱠᱟᱱᱟ᱾ ᱱᱩᱠᱩ ᱵᱩᱰᱷᱤ ᱮᱨᱟ ᱠᱚᱵᱚᱱ ᱠᱩᱞᱤ ᱠᱚᱣᱟ, ᱱᱚᱣᱟ ᱟᱹᱰᱤ ᱫᱟᱭᱟ ᱵᱩᱡᱷᱟᱹᱜ ᱠᱟᱱᱟ ᱡᱟᱦᱟᱸ ᱞᱮᱠᱟ ᱛᱮᱦᱮᱧ ᱱᱚᱣᱟ ᱡᱟᱭᱜᱟ ᱠᱚᱨᱮ ᱦᱤᱡᱩᱜ ᱠᱟᱱᱟ᱾ ᱢᱟᱥᱮ ᱜᱚᱲᱚᱢ ᱵᱩᱰᱷᱤ, ᱟᱹᱵᱤᱱᱟᱜ ᱧᱩᱛᱩᱢ ᱵᱤᱱ ᱞᱟᱹᱭᱟ? ᱦᱮᱸ᱾ ᱟᱨ ᱛᱚᱢᱚᱨ ᱱᱟᱢᱴᱟ ᱠᱤ? ᱢᱳᱨ ᱱᱟᱢ ᱦᱚᱪᱷᱮ ᱛᱚᱢᱚᱨ ᱱᱟᱢ ᱠᱤ? ସୋନି ଭକ୍ତା। ᱦᱮᱸ? ସୋନି ଭକ୍ତା। ହଁ। କେତେବେଳଠୁ ଏଠି ଆସିଛ ତୁମେ? ଆମେ 7ଟା ବେଳୁ ଆସିଛେ। 7ଟା ବେଳୁ? ଖାଇ ନେଇ ଆସିଛେ। ଖାଇନ ତୁମେ ଆସିଛ ସେବେଳେ? ଖାଇ ନେଇ ଆମେ। ᱡᱟᱦᱟᱸ ᱞᱮᱠᱟ ᱱᱚᱰᱮ ᱵᱚᱱ ᱞᱟᱹᱭ ᱜᱚᱫᱟ, ᱡᱟᱦᱟᱸ ᱞᱮᱠᱟ ᱱᱚᱣᱟ ᱡᱟᱭᱜᱟ ᱠᱚᱨᱮ ᱫᱚ ᱱᱩᱠᱩ ᱵᱩᱰᱷᱤ ᱮᱨᱟ ᱠᱚᱦᱚᱸ ᱛᱮᱦᱮᱧ ᱦᱮᱡ ᱥᱮᱴᱮᱨ ᱱᱚᱰᱮ ᱢᱮᱱᱟᱜ ᱠᱚᱣᱟ, ᱥᱟᱶᱛᱮ ᱱᱚᱣᱟ ᱠᱚᱨᱮ ᱡᱟᱦᱟᱸ ᱛᱤᱱᱟᱹᱜ ᱱᱚᱰᱮ ᱡᱟᱨᱢᱟᱜ ᱛᱟᱨᱢᱟᱜ ᱵᱚᱱ ᱧᱮᱞᱮᱫ ᱠᱚᱣᱟ, ᱱᱩᱠᱩ ᱟᱹᱫᱤᱵᱟᱹᱥᱤ ᱥᱟᱱᱛᱟᱲ ᱠᱚ ᱱᱚᱣᱟ ᱮᱨᱤᱭᱟ ᱨᱮ ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱵᱷᱤᱡᱩᱣᱟᱞ ᱱᱚᱰᱮ ᱥᱤᱫᱷᱟᱹ ᱵᱚᱱ ᱧᱮᱞ ᱫᱟᱲᱮᱭᱟᱜ ᱠᱟᱱᱟ, ᱚᱱᱟ ᱦᱟᱲᱟᱢ ᱦᱚᱲ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱡᱟᱭᱜᱟ ᱠᱚ ᱨᱮᱡᱮᱫ ᱠᱚ ᱠᱷᱟᱹᱛᱤᱨ ᱱᱩᱠᱩ ᱦᱟᱲᱟᱢ ᱦᱚᱲ ᱦᱚᱸ ᱥᱮᱛᱟᱜ 7ᱴᱟ ᱠᱷᱚᱱᱟᱜ ᱱᱚᱰᱮ ᱜᱮ ᱢᱮᱱᱟᱜ ᱠᱚᱣᱟ ᱛᱮᱦᱮᱧ᱾ ᱛᱚ ᱱᱚᱰᱮ, ᱚᱱᱟ ᱥᱟᱶᱛᱮ ᱱᱚᱰᱮ ᱯᱮᱥᱟ ᱠᱚᱢᱩᱴ ᱨᱮᱱ ᱡᱟᱦᱟᱸ ᱛᱤᱱᱟᱹᱜ ᱟᱹᱜᱩᱣᱟᱹᱱᱫᱟᱨ ᱠᱚ ᱱᱚᱰᱮ ᱢᱮᱱᱟᱜ ᱠᱚᱣᱟ, ᱟᱫᱚ ᱩᱱᱠᱩ ᱯᱮᱥᱟ ᱠᱚᱢᱤᱴᱤ ᱴᱷᱮᱱ ᱜᱮᱵᱚᱱ ᱪᱟᱞᱟᱜᱼᱟ᱾ ᱱᱚᱣᱟ ᱪᱮᱫ ᱞᱮᱠᱟ ᱱᱚᱣᱟ ᱡᱟᱭᱜᱟ, ᱱᱤᱛ ᱫᱷᱟᱹᱵᱤᱡ ᱛᱮ ᱱᱩᱠᱩ ᱯᱨᱚᱥᱟᱥᱚᱱᱤᱠ ᱵᱟᱝ ᱠᱚ ᱪᱟᱞᱟᱣ ᱠᱟᱱᱟ, ᱪᱮᱫᱟᱜ ᱪᱮᱫ ᱠᱷᱟᱹᱛᱤᱨ ᱵᱟᱝ ᱠᱚ ᱪᱟᱞᱟᱣ ᱠᱟᱱᱟ, ᱥᱮ ᱱᱚᱣᱟ ᱡᱟᱭᱜᱟ ᱱᱩᱠᱩ ᱠᱚ ᱦᱟᱛᱟᱣᱟ, ᱥᱮ ᱚᱱᱟ ᱠᱷᱟᱹᱛᱤᱨ ᱯᱟᱞᱮ ᱱᱩᱠᱩ ᱦᱚᱸ ᱢᱮᱱᱟᱜ ᱠᱚᱣᱟ᱾ ᱛᱚ ᱤᱧ ᱥᱟᱶᱛᱮ ᱱᱚᱰᱮ ᱢᱮᱱᱟᱜ ᱠᱤᱱᱟ ᱡᱟᱦᱟᱸ ᱫᱚ ᱯᱮᱥᱟ ᱠᱳᱚᱨᱰᱤᱱᱮᱥᱚᱱ ᱠᱚᱢᱤᱴᱤ ᱨᱮ ᱱᱚᱰᱮ ᱟᱹᱜᱩᱣᱟᱹᱱ ᱱᱚᱰᱮ ᱢᱮᱱᱟᱜ ᱠᱤᱱᱟ, ᱩᱱᱠᱤᱱ ᱦᱚᱸᱵᱚᱱ ᱠᱩᱞᱤ ᱠᱤᱱᱟ᱾ ᱥᱟᱶᱛᱮ ᱡᱟᱦᱟᱸ ᱞᱮᱠᱟ ᱱᱚᱰᱮ ᱫᱩᱞᱟᱨᱟᱢ ᱜᱚᱢᱠᱮ ᱛᱟᱹᱠᱤᱱ ᱢᱮᱱᱟᱜ ᱠᱤᱱᱟ, ᱥᱟᱶᱛᱮ ᱱᱚᱰᱮ ᱱᱩᱱᱟᱨᱟᱢ ᱜᱚᱢᱠᱮ ᱛᱟᱹᱠᱤᱱ ᱦᱚᱸ ᱱᱚᱰᱮ ᱢᱮᱱᱟᱜ ᱠᱤᱱᱟ᱾ ᱥᱤᱫᱷᱟᱹ ᱛᱮ ᱱᱚᱰᱮᱧ ᱪᱟᱞᱟᱜᱼᱟ, ᱱᱚᱰᱮ ᱫᱩᱞᱟᱨᱟᱢ ᱜᱚᱢᱠᱮ ᱴᱷᱮᱱ ᱱᱚᱰᱮᱧ ᱪᱟᱞᱟᱜᱼᱟ᱾ ᱡᱟᱦᱟᱸ ᱞᱮᱠᱟ ᱜᱚᱢᱠᱮ, ᱱᱚᱰᱮ ᱱᱟᱦᱟᱜ ᱡᱟᱦᱟᱸ ᱞᱮᱠᱟ ᱱᱚᱰᱮ ᱛᱮᱦᱮᱧ ᱡᱟᱭᱜᱟ ᱱᱩᱠᱩ ᱠᱚ ᱨᱮᱡ ᱠᱚᱣᱟ ᱟᱨ ᱛᱮᱦᱮᱧ ᱱᱚᱣᱟ ᱚᱲᱟᱜ ᱠᱚᱠᱚ ᱨᱟᱹᱯᱩᱫᱟ, ᱛᱮᱦᱮᱧ ᱵᱟᱰᱟᱭᱚᱜ ᱠᱟᱱ ᱛᱟᱦᱮᱸᱫ᱾ ᱛᱚ ᱪᱮᱫ ᱞᱮᱠᱟ ᱱᱚᱣᱟ ᱨᱮᱱᱟᱜ ᱠᱟᱹᱢᱤ ᱦᱚᱨᱟ ᱱᱤᱛᱚᱜ ᱪᱮᱫ ᱞᱮᱠᱟ ᱢᱟᱲᱟᱝ ᱠᱟᱱᱟ, ᱪᱮᱫ ᱞᱮᱠᱟ ᱵᱟᱝᱟ? ᱟᱫᱚ ᱱᱚᱣᱟ ᱨᱮᱱᱟᱜ ᱠᱟᱹᱢᱤ ᱦᱚᱨᱟ ᱫᱚ ᱱᱟᱦᱟᱜ ᱱᱚᱝᱠᱟ ᱠᱟᱱᱟ᱾ ᱟᱫᱚ ᱢᱮᱡᱤᱥᱴᱨᱮᱴ ᱠᱚᱠᱚ ᱦᱮᱡ ᱟᱠᱟᱱᱟ, ᱛᱚᱦᱥᱤᱞᱫᱟᱨ ᱦᱮᱡ ᱟᱠᱟᱱᱟ ᱢᱮᱡᱤᱥᱴᱨᱮᱴ ᱨᱩᱯ ᱛᱮ᱾ ᱟᱨ ᱱᱚᱰᱮ ᱱᱟᱦᱟᱜ ᱵᱟᱨᱭᱟ IIC ᱢᱮᱱᱟᱜ ᱠᱤᱱᱟ, ᱵᱷᱚᱸᱡᱽᱯᱩᱨ IIC ᱢᱮᱱᱟᱭᱟ ᱟᱨ ᱱᱚᱰᱮ ᱥᱚᱫᱚᱨ IIC ᱢᱮᱱᱟᱜ ᱠᱤᱱᱟ᱾ ᱟᱫᱚ ᱱᱩᱠᱩ ᱠᱚ ᱥᱟᱞᱟᱜ ᱨᱚᱯᱚᱲᱚᱜ ᱱᱟᱦᱟᱜ ᱢᱚᱴᱟᱢᱩᱴᱤ ᱪᱟᱹᱞᱩ ᱟᱠᱟᱱ ᱜᱮᱭᱟ᱾ ᱟᱫᱚ ᱱᱤᱛ ᱫᱷᱟᱹᱵᱤᱡ ᱛᱮ ᱱᱟᱦᱟᱜ ᱮଭିᱠᱥᱚᱱ ᱵᱟᱠᱚ ᱠᱚᱨᱟᱣ ᱟᱠᱟᱫᱼᱟ, ᱵᱟᱵᱚᱱ ᱠᱚᱨᱟᱣ ᱦᱚᱪᱚ ᱟᱠᱟᱫ ᱠᱚᱣᱟ᱾ ᱟᱫᱚ ᱵᱚᱱ ᱟᱠᱚᱴ ᱟᱠᱟᱫ ᱠᱚᱣᱟ᱾ ᱟᱫᱚ ᱟᱠᱚ ᱥᱟᱞᱟᱜ ᱨᱚᱯᱚᱲᱚᱜ ᱫᱚ ᱱᱟᱦᱟᱜ ᱪᱟᱹᱞᱩ ᱟᱠᱟᱱ ᱜᱮᱭᱟ᱾ ᱢᱚᱴᱟᱢᱩᱴᱤ ᱵᱷᱟᱵᱽ ᱨᱮ ᱱᱟᱦᱟᱜ ᱱᱤᱛᱚᱜ ᱫᱚ ᱮଭିᱠᱥᱚᱱ ᱵᱟᱵᱚᱱ ᱠᱚᱨᱟᱣ ᱦᱚᱪᱚ ᱟᱠᱚᱣᱟ, ᱮᱵᱚᱝ ᱟᱵᱚᱣᱟᱜ ᱱᱟᱦᱟᱜ ᱡᱟᱦᱟᱸ ᱱᱚᱰᱮ ᱟᱹᱛᱩ ᱦᱚᱲ ᱡᱟᱦᱟᱸ ᱛᱤᱱᱟᱹᱜ ᱢᱮᱱᱟᱜ ᱵᱚᱱᱟ, ᱟᱫᱚ ᱱᱩᱠᱩ ᱠᱚ ᱢᱟᱫᱽᱫᱷᱚᱢ ᱛᱮ ᱱᱟᱦᱟᱜ ᱵᱟᱵᱚᱱ ᱠᱚᱨᱟᱣ ᱦᱚᱪᱚ ᱟᱠᱚᱣᱟ ᱮᱵᱚᱝ ᱱᱚᱣᱟ ᱨᱮ ᱟᱵᱚ ᱵᱚ ᱥᱚᱯᱷᱚᱞᱚᱜ ᱞᱮᱠᱟ ᱱᱟᱦᱟᱜ ᱠᱟᱛᱷᱟ ᱵᱚᱱ᱾ ᱪᱮᱫ ᱞᱮᱠᱟ ᱢᱟᱱᱮ ᱯᱨᱚᱥᱟᱥᱚᱱᱤᱠ ᱥᱮᱱᱟᱜ ᱪᱮᱫ ᱞᱮᱠᱟ ᱜᱟᱯᱟᱞᱢᱟᱨᱟᱣ ᱦᱩᱭᱱᱟ ᱱᱚᱰᱮ, ᱡᱟᱦᱟᱸ ᱞᱮᱠᱟ ᱱᱚᱰᱮ ᱥᱮᱴᱷᱤᱭᱟᱜ ᱡᱟᱭᱜᱟ ᱠᱟᱱᱟ ᱟᱨ ᱩᱱᱤ ᱢᱟᱨᱣᱟᱲᱤ ᱦᱟᱛᱟᱣ ᱠᱟᱜᱼᱟ ᱱᱚᱣᱟ ᱡᱟᱭᱜᱟ, ᱛᱚ ᱱᱚᱣᱟ ᱠᱚ ᱵᱟᱠᱷᱨᱟ ᱪᱮᱫ ᱞᱮᱠᱟ ᱯᱨᱚᱥᱟᱥᱚᱱᱤᱠ ᱵᱟᱝ ᱱᱤᱛᱚᱜ ᱢᱟ ᱵᱟᱹᱱᱩᱜ ᱠᱚᱣᱟ, ᱠᱚ ᱪᱟᱞᱟᱣᱮᱱᱟ ᱠᱚ, ᱛᱚ ᱪᱮᱫ ᱞᱮᱠᱟ ᱯᱮ ᱨᱚᱯᱚᱲᱚᱜ ᱠᱟᱱ ᱛᱟᱦᱮᱸᱫ? ᱟᱫᱚ ᱨᱚᱯᱚᱲ ᱫᱚ ᱱᱚᱣᱟ ᱠᱟᱱᱟ ᱡᱮ ᱩᱱᱤ ᱱᱟᱦᱟᱜ ᱚᱠᱚᱭ ᱥᱮᱴᱷᱤᱭᱟᱜ ᱡᱟᱭᱜᱟ ᱫᱚ ᱱᱟᱦᱟᱜ ᱩᱱᱤ ᱢᱟᱲᱟᱝ ᱮ ᱠᱤᱨᱤᱧ ᱞᱮᱫᱼᱟ, ᱢᱤᱫᱴᱟᱝ ᱯᱟᱴᱷᱟᱬᱮ ᱛᱟᱦᱮᱸ ᱠᱟᱱᱟ᱾ ᱯᱟᱴᱷᱟᱬ ᱢᱮᱱᱫᱚ ᱢᱩᱥᱞᱤᱢ ᱦᱚᱲ ᱠᱟᱱᱟᱭ᱾ ᱟᱫᱚ ᱩᱱᱤ ᱢᱩᱥᱞᱤᱢ ᱦᱚᱲ ᱴᱷᱮᱱ ᱮ ᱠᱤᱨᱤᱧ ᱞᱮᱫᱼᱟ ᱱᱩᱭ ᱥᱮᱴᱷᱤ᱾ ᱥᱮᱴᱷᱤ ᱯᱚᱨᱮ ᱛᱮ ᱱᱟᱦᱟᱜ ᱟᱫᱚ ᱱᱩᱭ ᱟᱵᱚ ᱱᱟᱦᱟᱜ ᱚᱠᱚᱭ ᱱᱟᱦᱟᱜ ᱱᱩᱭ ᱢᱤᱫᱴᱟᱝ ᱢᱟᱨᱣᱟᱲᱤ ᱠᱟᱱᱟᱭ, ᱱᱩᱭ ᱱᱟᱦᱟᱜ ᱱᱚᱣᱟ ᱡᱟᱭᱜᱟ ᱫᱚᱭ ᱦᱟᱛᱟᱣ ᱟᱠᱟᱫᱼᱟ᱾ ᱦᱟᱛᱟᱣ ᱟᱠᱟᱫ ᱠᱷᱟᱱ ᱫᱚ ᱱᱤᱛᱚᱜ ᱟᱡ ᱱᱟᱦᱟᱜ ᱚᱱᱮ ᱡᱮ ᱟᱡ ᱦᱟᱱᱮ ᱟᱹᱰᱤ ᱫᱤᱱ ᱠᱷᱚᱱ ᱜᱮ ᱱᱚᱣᱟ ᱠᱮᱥ ᱫᱚᱭ ᱯᱷᱟᱭᱤᱞ ᱟᱠᱟᱫ ᱛᱟᱦᱮᱸᱫ ᱡᱮ ᱱᱚᱣᱟ ᱡᱟᱭᱜᱟ ᱫᱚ ᱤᱧ ᱱᱩᱭ ᱴᱷᱮᱱ ᱠᱷᱚᱱᱤᱧ ᱦᱟᱛᱟᱣ ᱟᱠᱟᱫᱼᱟ᱾ ᱱᱚᱣᱟ ᱛᱟᱞᱟᱨᱮ ᱚᱱᱮ ᱡᱮ ᱢᱟᱯᱚ ᱡᱚᱠᱷᱚ ᱦᱚᱪᱚ ᱞᱮᱫᱼᱟᱭ, ᱰᱤᱢᱟᱨᱠᱮᱥᱚᱱ ᱦᱚᱪᱚ ᱞᱮᱫᱼᱟᱭ, ᱛᱚᱦᱥᱤᱞ RI ᱠᱚ ᱟᱹᱜᱩ ᱠᱟᱛᱮ ᱯᱩᱞᱤᱥ ᱵᱟ ᱯᱷᱳᱨᱥ ᱠᱚ ᱦᱮᱡ ᱞᱮᱱᱟ᱾ ᱩᱱ ᱡᱚᱦᱚᱜ ᱦᱚᱸ ᱚᱱᱠᱟ ᱠᱟᱛᱮ ᱩᱱ ᱡᱚᱦᱚᱜ ᱠᱚ ᱢᱟᱱᱟ ᱵᱟᱨᱚᱱ ᱞᱮᱫ ᱠᱚᱣᱟ, ᱮᱱᱛᱮ ᱨᱮᱦᱚᱸ ᱢᱚᱴᱟᱢᱩᱴᱤ ᱠᱚ ᱱᱟᱥᱮ ᱱᱟᱥᱮ ᱫᱚᱠᱚ ᱫᱷᱟᱨᱮ ᱫᱷᱟᱨᱮ ᱛᱮᱠᱚ ᱢᱟᱯ ᱞᱮᱫ ᱜᱮᱭᱟ᱾ ᱢᱟᱯ ᱯᱚᱨᱮ ᱟᱫᱚ ᱱᱤᱛᱚᱜ ᱫᱚ ᱱᱟᱦᱟᱜ ᱚᱱᱟ ᱠᱚ ᱡᱟᱭᱜᱟ ᱠᱚ ᱪᱤᱱᱦᱟᱹᱯ ᱠᱟᱛᱮ ᱱᱟᱦᱟᱜ ᱱᱚᱰᱮ ᱫᱚ ᱮᱵᱷᱤᱠᱥᱚᱱ ᱠᱟᱛᱮ ᱟᱠᱚ ᱱᱟᱦᱟᱜ ᱴᱳᱴᱟᱞ ᱠᱚ ᱫᱚᱠᱷᱚᱞᱟ ᱢᱮᱱᱛᱮ ᱛᱟᱠᱚ ᱱᱟᱦᱟᱜ ᱨᱚᱯᱚᱲ᱾ ᱛᱚ ᱚᱱᱟ ᱞᱚ ᱮᱱᱰ ᱚᱨᱰᱟᱨ ᱠᱨᱤᱭᱮᱥᱚᱱᱚᱜᱼᱟ, ᱪᱤᱠᱟᱹᱜᱼᱟ, ᱚᱱᱟ ᱦᱤᱥᱟᱹᱵ ᱛᱮ ᱟᱫᱚ ᱱᱚᱰᱮ ᱦᱚᱸ ᱱᱟᱦᱟᱜ ᱱᱩᱠᱩ ᱵᱚᱱ ᱢᱟᱱᱟ ᱟᱠᱟᱫ ᱠᱚᱣᱟ᱾ ᱟᱫᱚ ᱠᱟᱹᱴᱤᱡ ᱛᱟᱞᱟᱝ ᱱᱟᱥᱮ ᱨᱚᱯᱚᱲᱚᱜ ᱟᱵᱚ ᱵᱷᱤᱛᱤᱨ ᱨᱮ ᱦᱩᱭᱩᱜ ᱫᱚᱨᱠᱟᱨ, ᱮᱵᱚᱝ ᱚᱱᱟ ᱟᱫᱷᱟᱨ ᱛᱮ ᱟᱫᱚ ᱱᱟᱦᱟᱜ ᱢᱟᱲᱟᱝ ᱥᱮᱱ ᱟᱹᱣᱨᱤ ᱪᱟᱵᱟᱜ ᱜᱮᱭᱟ ᱨᱚᱯᱚᱲᱚᱜ, ᱱᱚᱣᱟ ᱠᱷᱟᱹᱛᱤᱨ ᱛᱮ ᱱᱟᱦᱟᱜ ᱱᱤᱱᱟᱹ ᱦᱟᱹᱨᱤᱡ ᱛᱮ ᱪᱟᱞᱟᱣ ᱟᱠᱟᱱᱟ ᱠᱟᱛᱷᱟ᱾ ᱮᱵᱚᱝ ᱱᱟᱦᱟᱜ ᱵᱟᱠᱚ ᱨᱟᱹᱯᱩᱫᱟ, ᱟᱨ ᱱᱚᱣᱟ ᱱᱟᱦᱟᱜ ᱠᱚ ᱢᱮᱱᱮᱫᱼᱟ ᱨᱚᱯᱚᱲᱚᱜ ᱛᱟᱞᱮ ᱱᱟᱦᱟᱜ ᱱᱚᱣᱟ ᱠᱟᱛᱷᱟ᱾ ᱱᱤᱛ ᱫᱷᱟᱹᱵᱤᱡ ᱯᱨᱚᱥᱟᱥᱚᱱᱤᱠ ᱢᱮᱱᱟᱜ ᱠᱚᱜᱮᱭᱟ ᱡᱟᱦᱟᱸ ᱢᱮᱱᱟᱜ ᱠᱚᱜᱮᱭᱟ, ᱟᱫᱚ ᱡᱚᱛᱚ ᱱᱟᱦᱟᱜ, ᱪᱮᱫ ᱞᱮᱠᱟ ᱱᱩᱠᱩ ᱠᱚ ᱞᱟᱹᱭᱮᱫ ᱛᱟᱦᱮᱸᱫ ᱱᱚᱣᱟ ᱠᱚ ᱢᱟᱯᱟ ᱢᱮᱱᱛᱮ, ᱪᱮᱫ ᱞᱮᱠᱟ ᱢᱟᱯ ᱦᱚᱪᱚ ᱟᱠᱚ ᱯᱮ ᱥᱮ ᱪᱮᱫ ᱞᱮᱠᱟ? ᱢᱟᱯᱚ ᱠᱚᱫᱚ ᱵᱟᱵᱚᱱ ᱢᱟᱯᱚ ᱦᱚᱪᱚ ᱟᱠᱚᱣᱟ᱾ ᱟᱫᱚ ᱚᱱᱟ ᱛᱮᱜᱮ ᱱᱟᱦᱟᱜ ᱢᱤᱫᱴᱟᱝ ᱛᱚᱦᱥᱤᱞᱫᱟᱨ ᱨᱮ ᱚᱱᱩᱨᱳᱫᱷ ᱟᱠᱟᱫᱮᱭᱟ, ᱚᱠᱚᱭ ᱱᱟᱦᱟᱜ ᱢᱮᱡᱤᱥᱴᱨᱮᱴ ᱦᱮᱡ ᱟᱠᱟᱱᱟ᱾ ᱟᱨ ᱚᱱᱩᱨᱳᱫᱷ ᱠᱟᱛᱮ ᱱᱟᱦᱟᱜ ᱡᱟᱦᱳᱭ ᱢᱟᱱᱟᱣ ᱵᱟᱛᱟᱣ ᱞᱮᱠᱟ ᱱᱟᱦᱟᱜ ᱞᱮ ᱟᱸᱡᱚᱢ ᱟᱠᱟᱫᱼᱟ᱾ ᱮᱵᱚᱝ ᱟᱵᱚᱣᱟᱜ ᱡᱟᱦᱟᱸ ᱞᱚ ᱢᱮᱱᱟᱜᱼᱟ, ᱱᱚᱰᱮ ᱞᱮ ᱞᱟᱹᱭ ᱠᱟᱣᱫᱮᱭᱟ, ᱟᱨ ᱡᱮ ᱱᱚᱰᱮ ᱢᱟ ᱡᱮᱦᱮᱛᱩ ᱥᱤᱰᱩᱞ ᱮᱨᱤᱭᱟ ᱠᱟᱱᱟ, ᱥᱤᱰᱩᱞ ᱮᱨᱤᱭᱟ ᱨᱮᱭᱟᱜ ᱞᱚ ᱟᱢ ᱢᱟᱱᱟᱣ ᱵᱟᱛᱟᱣᱟᱢ ᱥᱮ ᱵᱟᱝᱟ? ᱡᱩᱫᱤ ᱟᱡ ᱮ ᱢᱮᱱᱮᱫᱼᱟ, ᱠᱳᱨᱴ ᱮ ᱚᱰᱟᱨ ᱟᱠᱟᱫᱼᱟ, ᱱᱚᱰᱮ ᱢᱟ ᱟᱹᱫᱤᱵᱟᱹᱥᱤ ᱦᱚᱲ ᱠᱟᱛᱮ ᱛᱮᱦᱮᱧ ᱠᱳᱨᱴ ᱫᱚ ᱱᱟᱦᱟᱜ ᱦᱟᱭ ᱠᱳᱨᱴ ᱦᱚᱸ ᱛᱟᱠᱚ ᱱᱚᱰᱮ ᱜᱮ, ᱜᱨᱟᱢ ᱥᱚᱵᱷᱟ ᱦᱚᱸ ᱱᱚᱰᱮ ᱜᱮ, ᱥᱩᱯᱨᱤᱢ ᱠᱳᱨᱴ ᱦᱚᱸ ᱱᱚᱰᱮ ᱜᱮ᱾ ᱛᱚᱵᱮ ᱱᱩᱠᱩ ᱱᱟᱦᱟᱜ ᱡᱟᱦᱟᱸ ᱟᱢ ᱦᱮᱡ ᱠᱟᱛᱮᱢ ᱢᱮᱱᱮᱫᱼᱟ ᱡᱮ ᱠᱳᱨᱴ ᱚᱰᱟᱨᱤᱧ ᱟᱹᱜᱩ ᱟᱠᱟᱫᱼᱟ ᱮᱵᱷᱤᱠᱥᱚᱱ ᱵᱟᱠᱷᱨᱟ ᱛᱮ, ᱛᱚ ᱱᱚᱰᱮ ᱫᱚ ᱟᱢ ᱫᱚ ᱚᱠᱟ ᱠᱳᱨᱴ ᱨᱮᱱᱟᱜ ᱚᱰᱟᱨᱮᱢ ᱟᱹᱜᱩ ᱟᱠᱟᱫᱼᱟ? ᱠᱳᱨᱴ ᱢᱟ ᱛᱟᱠᱚ ᱟᱹᱫᱤᱵᱟᱹᱥᱤᱭᱟᱜ ᱢᱟ ᱟᱹᱛᱩ ᱜᱚᱨᱟᱢ ᱨᱮᱜᱮ, ᱟᱹᱛᱩ ᱢᱟᱹᱡᱷᱤ ᱴᱷᱮᱱ ᱜᱮ ᱢᱮᱱᱟᱜᱼᱟ᱾ ᱛᱚ ᱱᱚᱰᱮ ᱟᱢ ᱚᱠᱟ ᱠᱳᱨᱴ ᱨᱮᱱᱟᱜ ᱚᱰᱟᱨᱮᱢ ᱟᱹᱜᱩ ᱟᱠᱟᱫᱼᱟ? ᱡᱮᱱᱟᱨᱮᱞ ᱠᱳᱨᱴ ᱨᱮᱱᱟᱜ ᱚᱰᱟᱨ ᱥᱮ ᱱᱚᱰᱮ ᱟᱹᱫᱤᱵᱟᱹᱥᱤ ᱠᱳᱨᱴ ᱨᱮᱱᱟᱜ ᱚᱰᱟᱨ? ᱟᱡ ᱮ ᱢᱮᱱᱟ ᱡᱮᱱᱟᱨᱮᱞ ᱠᱳᱨᱴ ᱨᱮᱭᱟᱜ᱾ ᱛᱚ ᱡᱮᱱᱟᱨᱮᱞ ᱠᱳᱨᱴ ᱨᱮᱭᱟᱜ ᱱᱚᱰᱮ ᱫᱚ ᱵᱟᱝ ᱮᱯᱞᱤᱠᱮᱵᱚᱞᱚᱜᱼᱟ, ᱡᱮᱦᱮᱛᱩ ᱥᱤᱰᱩᱞ ᱮᱨᱤᱭᱟ ᱠᱟᱱᱟ, ᱥᱤᱰᱩᱞ ᱮᱨᱤᱭᱟ ᱨᱮᱭᱟᱜ ᱡᱟᱦᱟᱸ ᱞᱚ ᱢᱮᱱᱟᱜᱼᱟ, ᱚᱱᱟ ᱵᱚᱱ ᱯᱷᱚᱞᱳᱭᱟ᱾ ᱟᱹᱰᱤ ᱟᱭᱢᱟ ᱥᱟᱨᱦᱟᱣ᱾ ᱟᱨ ᱚᱱᱟ ᱥᱟᱶᱛᱮ ᱱᱚᱰᱮ ᱱᱩᱱᱟᱨᱟᱢ ᱜᱚᱢᱠᱮ ᱛᱟᱹᱠᱤᱱ ᱱᱚᱰᱮ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱜᱚᱢᱠᱮ, ᱡᱟᱦᱟᱸ ᱞᱮᱠᱟ ᱱᱚᱰᱮ ᱞᱟᱹᱭ ᱠᱮᱫᱟ ᱯᱮᱥᱟ ᱮᱠᱴ, ᱢᱟᱱᱮ ᱛᱮᱦᱮᱧ ᱱᱚᱰᱮ ᱯᱮᱥᱟ ᱫᱷᱤᱨᱤ ᱢᱮᱱᱟᱜ ᱠᱷᱟᱹᱛᱤᱨ ᱱᱟᱦᱟᱜ ᱛᱮᱦᱮᱧ ᱱᱟᱦᱟᱜ ᱱᱚᱰᱮ ᱵᱟᱝ ᱠᱚ ᱨᱟᱹᱯᱩᱫ ᱫᱟᱲᱮ ᱟᱠᱟᱫᱼᱟ᱾ ᱛᱚ ᱯᱮᱥᱟ ᱮᱠᱴ ᱨᱮᱱᱟᱜ ᱚᱱᱠᱟᱱᱟᱜ ᱫᱟᱲᱮ ᱪᱮᱫ ᱚᱱᱠᱟᱱᱟᱜ ᱢᱮᱱᱟᱜᱼᱟ ᱛᱮᱦᱮᱧ ᱫᱷᱟᱹᱵᱤᱡ ᱛᱮ ᱟᱹᱰᱤᱜᱟᱱ ᱟᱹᱫᱤᱵᱟᱹᱥᱤ ᱦᱚᱲ ᱵᱟᱝ ᱠᱚ ᱵᱟᱲᱟᱭ ᱟᱠᱟᱫᱼᱟ, ᱢᱮᱱᱠᱷᱟᱱ ᱛᱮᱦᱮᱧ ᱯᱮᱥᱟ ᱫᱷᱤᱨᱤ ᱢᱮᱱᱟᱜ ᱠᱷᱟᱹᱛᱤᱨ ᱛᱮᱦᱮᱧ ᱡᱟᱦᱟᱸ ᱞᱮᱠᱟ ᱯᱨᱚᱥᱟᱥᱚᱱᱤᱠ ᱱᱚᱣᱟ ᱪᱮᱫ ᱦᱚᱸ ᱵᱟᱠᱚ ᱪᱤᱠᱟᱹ ᱫᱟᱲᱮ ᱟᱠᱟᱫᱼᱟ? ᱯᱮᱥᱟ ᱮᱠᱴ ᱨᱮᱱᱟᱜ ᱱᱚᱰᱮ ᱢᱮᱱᱟᱜᱼᱟ, ᱡᱟᱦᱟᱸ ᱠᱤ ᱯᱮᱥᱟ ᱟᱭᱤᱱ ᱨᱮᱱᱟᱜ ᱥᱮᱠᱥᱚᱱ 4(m)(3) ᱨᱮ ᱱᱚᱰᱮ ᱡᱩᱰᱤᱥᱤᱭᱟᱞ ᱠᱳᱨᱴ ᱜᱨᱟᱢ ᱥᱚᱵᱷᱟ ᱟᱡ ᱮ ᱠᱟᱨᱣᱟᱭ ᱫᱟᱲᱮᱭᱟᱜᱼᱟ᱾ ᱡᱟᱦᱟᱸ ᱯᱷᱚᱲᱚ ᱨᱮ ᱱᱚᱰᱮ ᱚᱱᱟ ᱟᱹᱛᱩ ᱦᱚᱲ ᱵᱤᱱᱟ ᱯᱚᱨᱟᱢᱚᱨᱥᱚ ᱛᱮ ᱥᱮ ᱟᱹᱛᱩ ᱦᱚᱲ ᱵᱤᱱ ᱞᱟᱹᱭ ᱛᱮ ᱥᱮ ᱵᱤᱱ ᱡᱚᱲᱟᱣ ᱛᱮ ᱡᱟᱦᱟᱱ ᱯᱨᱚᱥᱟᱥᱚᱱᱤᱠ ᱩᱱᱤ ᱟᱡ ᱱᱚᱰᱮ ᱱᱩᱠᱩ ᱵᱟᱝ ᱠᱩᱞᱤ ᱠᱟᱛᱮ ᱡᱟᱦᱟᱱᱟᱜ ᱵᱟᱭ ᱠᱟᱹᱢᱤ ᱫᱟᱲᱮᱭᱟᱜᱼᱟ᱾ ᱟᱨ ᱱᱚᱰᱮ ᱟᱠᱚ ᱡᱟᱦᱟᱸ ᱠᱚ ᱦᱮᱡ ᱟᱠᱟᱱᱟ ᱪᱮᱛᱟᱱ ᱠᱷᱚᱱ ᱤᱵᱷᱤᱠᱥᱚᱱ ᱚᱰᱟᱨ ᱟᱹᱜᱩ ᱠᱟᱛᱮ, ᱛᱚ ᱱᱚᱰᱮ ᱚᱱᱟ ᱤᱵᱷᱤᱠᱥᱚᱱ ᱚᱰᱟᱨ ᱟᱞᱮ ᱱᱚᱰᱮ ᱞᱮ ᱨᱩᱠᱟᱹᱣ ᱫᱚᱦᱚ ᱟᱠᱟᱫᱼᱟ ᱱᱤᱛᱚᱜ᱾ ᱟᱨ ᱥᱟᱱᱟᱢ ᱜᱨᱟᱢ ᱥᱚᱵᱷᱟ ᱨᱮᱱ ᱦᱚᱲ ᱠᱚ ᱱᱚᱰᱮ ᱟᱹᱛᱩ ᱦᱚᱲ ᱠᱚ ᱢᱮᱱᱟᱜ ᱠᱚᱣᱟ᱾ ᱟᱨ ᱩᱱᱠᱩ ᱠᱚ ᱦᱚᱛᱮ ᱛᱮ ᱱᱚᱰᱮ SDPO ᱢᱮᱱᱟᱭᱟ, ᱥᱚᱫᱚᱨ IIC ᱢᱮᱱᱟᱭᱟ, ᱛᱟᱨᱯᱚᱨᱮ ᱵᱷᱚᱸᱡᱽᱯᱩᱨ PS IIC ᱢᱮᱱᱟᱭᱟ, ᱟᱨ ᱱᱚᱰᱮ ᱢᱮᱡᱤᱥᱴᱨᱮᱴ ᱞᱮᱠᱟ ᱦᱤᱥᱟᱹᱵ ᱛᱮ ᱛᱚᱦᱥᱤᱞᱫᱟᱨ ᱵᱟᱨᱤᱯᱚᱫᱟ ᱦᱮᱡ ᱟᱠᱟᱱᱟᱭ᱾ ᱟᱨ ᱚᱱᱟ ᱞᱮᱠᱟᱛᱮ ᱱᱚᱰᱮ ᱟᱞᱮ ᱞᱮ ᱢᱟᱱᱟ ᱟᱠᱟᱫ ᱠᱚᱣᱟ᱾ ᱟᱨ ᱡᱮᱦᱮᱛᱩ ᱟᱞᱮ ᱢᱮᱱᱟᱜ ᱞᱮᱭᱟ, ᱟᱨ ᱱᱚᱣᱟ ᱫᱚ ᱡᱟᱦᱟᱸ ᱞᱮᱠᱟ ᱡᱩᱫᱤ ᱟᱯᱮᱭᱟᱜ ᱚᱰᱟᱨ ᱟᱯᱮ ᱱᱚᱰᱮ ᱯᱮ ᱦᱮᱞᱟᱣ ᱜᱮᱭᱟ, ᱟᱞᱮ ᱦᱚᱸ ᱟᱞᱮᱭᱟᱜ ᱫᱟᱲᱮ ᱞᱮ ᱦᱮᱞᱟᱣ ᱜᱮᱭᱟ, ᱡᱟᱦᱟᱸ ᱯᱷᱚᱲᱚ ᱨᱮ ᱵᱟᱞᱮ ᱠᱚᱨᱟᱣ ᱦᱚᱪᱚᱣᱟᱜᱼᱟ, ᱱᱚᱰᱮ ᱤᱵᱷᱤᱠᱥᱚᱱ ᱦᱚᱸ ᱵᱟᱞᱮ ᱠᱚᱨᱟᱣ ᱦᱚᱪᱚᱣᱟᱜᱼᱟ, ᱟᱨ ᱢᱟᱯᱚ ᱦᱚᱸ ᱵᱟᱞᱮ ᱠᱚᱨᱟᱣ ᱦᱚᱪᱚᱣᱟᱜᱼᱟ᱾ ᱜᱚᱢᱠᱮ, ᱡᱩᱫᱤ ᱱᱚᱰᱮ ᱡᱟᱦᱟᱸ ᱞᱮᱠᱟ ᱟᱠᱚᱣᱟᱜ ᱡᱟᱦᱟᱸ ᱞᱮᱠᱟ ᱥᱮᱛᱟᱜ ᱠᱷᱚᱱ ᱱᱤᱛ ᱫᱷᱟᱹᱵᱤᱡ ᱛᱮ ᱱᱚᱜᱼᱚᱭ ᱢᱮᱱᱟᱜ ᱞᱮᱜᱮᱭᱟ ᱫᱩᱲᱩᱵ ᱠᱟᱛᱮ, ᱟᱠᱚ ᱦᱚᱸ ᱢᱮᱱᱟᱜ ᱠᱚᱣᱟ ᱫᱩᱲᱩᱵ ᱠᱟᱛᱮ᱾ ᱡᱟᱦᱟᱸ ᱞᱮᱠᱟ ᱜᱚᱢᱠᱮ ᱱᱚᱰᱮ ᱞᱟᱹᱭ ᱜᱚᱫᱚᱜᱼᱟ, ᱡᱮ ᱱᱚᱰᱮ ᱯᱨᱚᱥᱟᱥᱚᱱᱤᱠ ᱫᱟᱲᱮᱭᱟᱜ ᱜᱮᱭᱟᱢ ᱠᱷᱟᱱ ᱱᱚᱣᱟ ᱫᱚ ᱡᱳᱨ ᱡᱚᱵᱚᱨᱫᱚᱥᱛ ᱱᱚᱣᱟ ᱦᱚᱸ ᱨᱟᱹᱯᱩᱫ ᱫᱟᱲᱮᱭᱟᱜ ᱜᱮᱭᱟ᱾ ᱛᱮᱦᱮᱧ ᱯᱮᱥᱟ ᱮᱠᱴ ᱢᱮᱱᱟᱜ ᱠᱷᱟᱹᱛᱤᱨ ᱛᱮᱦᱮᱧ ᱵᱟᱭ ᱨᱟᱹᱯᱩᱫ ᱫᱟᱲᱮ ᱠᱟᱜᱼᱟ᱾ ᱥᱟᱶᱛᱮ ᱡᱟᱦᱟᱸ ᱞᱮᱠᱟ ᱱᱚᱰᱮ ᱯᱨᱚᱥᱟᱥᱚᱱᱤᱠ ᱯᱩᱨᱟᱹ ᱯᱩᱞᱤᱥ ᱯᱷᱳᱨᱥ ᱠᱚ ᱯᱮᱭᱟ ᱯᱩᱱᱭᱟ ᱜᱟᱹᱰᱤ ᱟᱹᱜᱩ ᱠᱟᱛᱮ ᱡᱟᱦᱟᱸ ᱞᱮᱠᱟ ᱯᱞᱟᱴᱩᱱ ᱠᱚ ᱟᱹᱜᱩ ᱠᱟᱛᱮ ᱱᱚᱰᱮ ᱠᱚ ᱦᱮᱡ ᱟᱠᱟᱱᱟ, ᱛᱚ ᱱᱚᱣᱟ ᱨᱮᱱᱟᱜ ᱠᱟᱹᱢᱤ ᱦᱚᱨᱟ ᱪᱮᱫ ᱞᱮᱠᱟ? ᱱᱩᱠᱩ ᱪᱮᱫ ᱠᱚ ᱵᱟᱫᱷᱟ ᱠᱚ ᱮᱢᱮᱫ ᱛᱟᱦᱮᱸᱫ ᱥᱮ ᱵᱟᱝ ᱜᱮ ᱯᱩᱞᱤᱥ ᱯᱨᱚᱥᱟᱥᱚᱱᱤᱠ ᱠᱚ? ᱯᱩᱞᱤᱥ ᱯᱨᱚᱥᱟᱥᱚᱱ ᱵᱟᱫᱷᱟ ᱢᱮᱱᱫᱚ ᱱᱚᱰᱮ ᱟᱡ ᱮ ᱵᱟᱰᱟᱭ ᱠᱮᱜᱼᱟ ᱱᱚᱣᱟ ᱫᱚ ᱯᱮᱥᱟ ᱜᱨᱟᱢ ᱥᱚᱵᱷᱟ ᱱᱚᱰᱮ ᱵᱮᱨᱮᱫ ᱟᱠᱟᱱᱟ᱾ ᱡᱮᱦᱮᱛᱩ ᱱᱚᱰᱮᱱ ᱠᱚ ᱦᱚᱲ ᱫᱚ ᱯᱷᱤᱯᱛᱷ ᱥᱤᱰᱩᱞ ᱨᱮᱱᱟᱜ ᱟᱭᱤᱱ ᱠᱟᱹᱱᱩᱱ ᱨᱮ ᱥᱚᱪᱮᱛᱚᱱ ᱢᱮᱱᱟᱜ ᱠᱚᱣᱟ᱾ ᱟᱨ ᱚᱱᱟ ᱞᱮᱠᱟᱛᱮ ᱱᱚᱰᱮ ᱟᱠᱚ ᱦᱚᱸ ᱵᱟᱲᱟᱭ ᱠᱟᱜ ᱠᱚᱣᱟ ᱱᱩᱠᱩ ᱫᱚ, ᱡᱮᱦᱮᱛᱩ ᱯᱟᱱᱰᱨᱟᱢ ᱜᱚᱢᱠᱮ ᱭᱟᱜ ᱱᱚᱞᱮᱡᱽ ᱛᱮ ᱱᱩᱠᱩ ᱟᱹᱰᱤᱜᱟᱱ ᱠᱤᱪᱷᱩ ᱠᱚ ᱥᱚᱪᱮᱛᱚᱱ ᱟᱠᱟᱱᱟ᱾ ᱟᱨ ᱡᱩᱫᱤ ᱵᱟ ᱱᱚᱝᱠᱟᱛᱮ ᱟᱠᱚ ᱪᱮᱛᱟᱱ ᱨᱮ ᱟᱴᱟᱠ ᱞᱮᱠᱷᱟᱱ, ᱦᱚᱭᱛᱳ ᱟᱠᱚ ᱦᱚᱸ ᱪᱮᱫ ᱪᱚ ᱱᱟᱜ ᱠᱚ ᱪᱤᱠᱟᱹᱭᱟ, ᱡᱮᱦᱮᱛᱩ ᱩᱱᱠᱩ ᱟᱹᱭᱤᱱ ᱠᱟᱹᱱᱩᱱ ᱟᱠᱚ ᱦᱚᱸ ᱡᱚᱲᱟᱣ ᱢᱮᱱᱟᱜ ᱛᱟᱠᱚᱣᱟ᱾ ᱚᱱᱟᱛᱮ ᱟᱠᱚ ᱵᱚᱛᱚᱨ ᱦᱚᱸ ᱛᱟᱦᱮᱱ ᱠᱟᱱ ᱛᱟᱠᱚᱣᱟ, ᱡᱮᱦᱮᱛᱩ ᱯᱮᱥᱟ ᱠᱚᱢᱤᱴᱤ ᱱᱚᱰᱮ ᱵᱷᱤᱲᱟᱹᱣ ᱨᱮ ᱢᱮᱱᱟᱭᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱵᱚᱱ ᱞᱟᱹᱭ ᱠᱮᱫᱟ, ᱛᱮᱦᱮᱧ ᱱᱚᱣᱟ ᱯᱮᱥᱟ ᱮᱠᱴ ᱢᱮᱱᱟᱜ ᱠᱷᱟᱹᱛᱤᱨ, ᱯᱮᱥᱟ ᱫᱷᱤᱨᱤ ᱱᱚᱰᱮ ᱠᱚ ᱵᱤᱫ ᱟᱠᱟᱫ ᱠᱷᱟᱹᱛᱤᱨ ᱛᱮᱦᱮᱧ ᱱᱚᱰᱮ ᱠᱚ ᱡᱟᱦᱟᱸ ᱞᱮᱠᱟ ᱟᱹᱫᱤᱵᱟᱹᱥᱤ ᱟᱹᱰᱤ ᱥᱩᱨᱚᱠᱠᱷᱟ ᱨᱮ ᱢᱮᱱᱟᱜ ᱠᱚᱣᱟ᱾ ᱟᱨ ᱛᱮᱦᱮᱧ ᱱᱚᱣᱟ ᱠᱷᱟᱹᱛᱤᱨ ᱜᱮ ᱱᱚᱣᱟ ᱡᱟᱦᱟᱸ ᱞᱮᱠᱟ ᱱᱚᱣᱟ ᱡᱟᱭᱜᱟ ᱱᱚᱰᱮ ᱛᱤᱱᱟᱹᱜ ᱡᱟᱭᱜᱟ ᱜᱚᱢᱠᱮ ᱱᱚᱰᱮ ᱪᱟᱞᱟᱜ ᱠᱟᱱᱟ? ᱛᱤᱱᱟᱹᱜ ᱡᱟᱭᱜᱟ ᱠᱚ ᱟᱹᱠᱷᱨᱤᱧ ᱟᱠᱟᱫᱮᱭᱟ ᱠᱟᱱᱟ ᱢᱟᱨᱣᱟᱲᱤ? ᱚᱱᱟ ᱠᱟᱹᱴᱤᱡ ᱢᱩᱪᱟᱹᱫ ᱵᱤᱱ ᱞᱟᱹᱭ ᱧᱚᱜᱟ ᱠᱟᱹᱴᱤᱡ᱾ ᱱᱚᱰᱮ ᱟᱹᱠᱷᱨᱤᱧ ᱞᱮᱠᱟ ᱦᱤᱥᱟᱹᱵ ᱛᱮᱫᱚ ᱢᱟᱨᱣᱟᱲᱤ ᱢᱮᱱᱫᱚ 2 ᱢᱟᱬ ᱠᱷᱚᱱ ᱛᱤᱱᱟᱹᱜ 3 ᱢᱟᱬ ᱯᱟᱠᱷᱟ ᱯᱟᱠᱷᱤ ᱩᱱᱤᱭᱟᱜ ᱫᱚ ᱢᱤᱫᱴᱟᱝ ᱥᱟᱹᱴᱤᱭᱟᱜ ᱛᱟᱦᱮᱸ ᱠᱟᱱᱟ᱾ ᱢᱟᱲᱟᱝ ᱨᱮ ᱩᱱᱤᱭᱟᱜ ᱡᱮ, ᱢᱟᱱᱮ ᱯᱟᱹᱦᱤᱞ ᱠᱷᱚᱱ ᱜᱮ ᱩᱱᱤᱭᱟᱜ ᱡᱮ ᱠᱤᱨᱤᱧ ᱠᱟᱛᱮ ᱚᱱᱟ ᱫᱚ ᱫᱚᱠᱷᱚᱞ ᱟᱹᱜᱩᱭᱮᱫ ᱛᱟᱦᱮᱸ ᱫᱚ, ᱟᱨ ᱟᱡᱟᱜ ᱧᱩᱛᱩᱢ ᱨᱮ ᱯᱟᱴᱟ ᱢᱮᱱᱟᱜᱼᱟ᱾ ᱛᱚ ᱱᱚᱜᱼᱚ ᱱᱚᱣᱟ ᱪᱟᱞᱟᱣᱮᱱ ᱥᱮᱴᱮᱞᱢᱮᱱᱴ ᱨᱮ ᱩᱱᱤ ᱪᱮᱫ ᱪᱤᱠᱟᱹ ᱠᱟᱜᱼᱟᱭ, ᱚᱱᱟ ᱵᱷᱤᱲᱟᱹᱣ ᱠᱟᱛᱮ ᱡᱟᱦᱟᱸ ᱛᱤᱱᱟᱹᱜ ᱦᱟᱥᱟ ᱢᱮᱱᱟᱜᱼᱟ ᱱᱚᱰᱮ, ᱱᱚᱣᱟ ᱯᱟᱹᱦᱤᱞ ᱫᱚ ᱚᱸᱰᱮ ᱞᱩᱢᱟᱹᱝ ᱠᱚᱠᱚ ᱪᱟᱥ ᱛᱟᱦᱮᱸᱫ, ᱟᱰᱟᱭ ᱛᱟᱦᱮᱸᱫ ᱠᱚ, ᱟᱨ ᱚᱱᱟ ᱞᱩᱢᱟᱹᱝ ᱟᱰᱟ ᱛᱟᱦᱮᱸ ᱠᱟᱱᱟ᱾ ᱛᱚ ᱚᱱᱟ ᱵᱷᱤᱲᱟᱹᱣ ᱛᱮ ᱡᱟᱦᱟᱸ ᱛᱤᱱᱟᱹᱜ ᱠᱟᱸᱪ ᱡᱟᱭᱜᱟ ᱢᱮᱱᱟᱜᱼᱟ, ᱚᱱᱟ ᱫᱚ ᱡᱷᱚᱛᱚ ᱟᱡ 7-8 ᱢᱟᱬ ᱜᱟᱱ ᱯᱟᱠᱟ ᱯᱟᱠᱤ ᱚᱱᱟ ᱫᱚ ᱨᱟᱠᱟᱵ ᱠᱟᱣᱱᱟᱭ᱾ ᱢᱟᱱᱮ ᱟᱡᱟᱜ ᱧᱩᱛᱩᱢ ᱛᱮ ᱩᱱᱤ ᱫᱚ ᱥᱟᱹᱴᱤ ᱫᱚ ᱨᱟᱠᱟᱵ ᱠᱮᱜᱼᱟᱭ, ᱯᱟᱴᱟ ᱠᱮᱜᱼᱟᱭ᱾ ᱛᱚ ᱯᱟᱴᱟ ᱠᱟᱛᱮ ᱪᱮᱫ ᱪᱤᱠᱟᱹ ᱠᱮᱜᱼᱟ, ᱚᱱᱟ ᱠᱚᱫᱚ ᱡᱷᱚᱛᱚ ᱟᱨ ᱢᱤᱫᱴᱟᱝ ᱢᱟᱨᱣᱟᱲᱤ ᱴᱷᱮᱱᱮ ᱟᱹᱠᱷᱨᱤᱧ ᱟᱠᱟᱫᱼᱟ᱾ ᱩᱱᱤ ᱚᱠᱚᱭ ᱢᱟᱨᱣᱟᱲᱤ ᱱᱤᱛᱚᱜ ᱠᱤᱨᱤᱧ ᱟᱠᱟᱫᱼᱟᱭ, ᱩᱱᱤ ᱱᱤᱛᱚᱜ ᱟᱡ ᱚᱱᱟ ᱠᱳᱨᱴ ᱨᱮᱱᱟᱜ ᱚᱰᱟᱨ ᱟᱹᱜᱩ ᱠᱟᱛᱮ ᱡᱟᱦᱟᱸ ᱯᱚᱨᱮ ᱨᱮ ᱱᱚᱰᱮ ᱟᱡ ᱰᱤᱢᱟᱨᱠᱮᱥᱚᱱ ᱟᱨ ᱤᱵᱷᱤᱠᱥᱚᱱ ᱡᱟᱦᱟᱸ ᱛᱤᱱᱟᱹᱜ ᱵᱟᱡᱟᱜ ᱠᱟᱱᱟ, ᱚᱸᱰᱮ ᱯᱮ ᱚᱲᱟᱜ ᱵᱟᱡᱟᱜ ᱠᱟᱱᱟ ᱱᱟᱦᱟᱜ, ᱢᱟᱱᱮ ᱡᱟᱦᱟᱸ ᱤᱵᱷᱤᱠᱥᱚᱱ ᱤᱭᱟᱹ ᱨᱮ, ᱟᱫᱚ ᱚᱱᱟ ᱱᱟᱦᱟᱜ ᱚᱲᱟᱜ ᱠᱚ ᱨᱟᱹᱯᱩᱫ ᱞᱟᱹᱜᱤᱫ ᱛᱮᱠᱚ ᱦᱮᱡ ᱞᱮᱱᱟ ᱟᱨ ᱱᱚᱣᱟ ᱚᱲᱟᱜ ᱡᱟᱭᱜᱟ ᱠᱚ ᱢᱟᱯᱟ᱾ ᱱᱚᱰᱮᱱᱟᱜ ᱪᱮᱫ ᱞᱮᱠᱟ ᱱᱚᱰᱮ ᱚᱱᱟ ᱦᱟᱴ ᱪᱟᱹᱲᱤ ᱦᱚᱸᱠᱚ ᱨᱟᱹᱯᱩᱫᱟ ᱱᱟᱦᱟᱜ? ᱦᱟᱴ ᱪᱟᱹᱲᱤ ᱠᱚ ᱢᱮᱱᱟᱜᱼᱟ, ᱦᱟᱴ ᱪᱟᱹᱲᱤ ᱦᱚᱸ ᱚᱱᱟ ᱛᱮ ᱪᱟᱞᱟᱜ ᱠᱟᱱᱟ᱾ ᱟᱫᱚ ᱚᱱᱟ ᱛᱮᱜᱮ ᱟᱞᱮ ᱱᱟᱦᱟᱜ ᱱᱚᱰᱮ ᱞᱮ ᱵᱤᱨᱳᱫᱷᱮᱜᱼᱟ ᱟᱨ ᱵᱟᱞᱮ ᱨᱟᱹᱯᱩᱫ ᱦᱚᱪᱚ ᱟᱠᱚ ᱠᱟᱱᱟ᱾ ᱟᱨ ᱯᱮᱥᱟ ᱟᱹᱭᱤᱱ ᱦᱚᱛᱮ ᱛᱮ ᱱᱚᱣᱟ ᱥᱩᱨᱚᱠᱠᱷᱟ ᱞᱮ ᱱᱤᱛ ᱫᱷᱟᱹᱵᱤᱡ ᱛᱮᱞᱮ ᱫᱚᱦᱚ ᱟᱠᱟᱫ ᱜᱮᱭᱟ᱾ ᱱᱚᱜᱼᱚᱭ ᱢᱮᱱᱟᱜ ᱞᱮᱠᱟ ᱫᱩᱲᱩᱵ ᱟᱠᱟᱱᱟᱞᱮ, ᱛᱤᱠᱤᱱ ᱟᱹᱪᱩᱨ ᱮᱱᱟ᱾ ᱟᱨ ᱚᱱᱠᱟ ᱜᱮ ᱵᱟᱞᱮ ᱤᱵᱷᱤᱠᱥᱚᱱ ᱦᱚᱪᱚ ᱟᱠᱚᱣᱟ ᱟᱨ ᱵᱟᱞᱮ ᱨᱟᱹᱯᱩᱫ ᱦᱚᱪᱚ ᱟᱠᱚᱣᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮᱱᱟᱜ ᱵᱷᱤᱡᱩᱣᱟᱞ ᱵᱚᱱ ᱧᱮᱞ ᱮᱫᱟ, ᱡᱟᱦᱟᱸ ᱞᱮᱠᱟ ᱱᱚᱰᱮ ᱯᱮᱭᱟ ᱚᱲᱟᱜ ᱱᱟᱦᱟᱜ ᱪᱟᱞᱟᱜ ᱠᱟᱱᱟ᱾ ᱠᱮᱢᱮᱨᱟᱢᱮᱱ ᱱᱚᱰᱮ ᱦᱤᱡᱩᱜ ᱤᱧ ᱢᱮᱛᱟ ᱵᱤᱱᱟ, ᱡᱟᱦᱟᱸ ᱞᱮᱠᱟ ᱱᱚᱰᱮ ᱯᱮᱭᱟ ᱚᱲᱟᱜ, ᱦᱚᱸ, ᱚᱱᱟ ᱯᱮᱭᱟ ᱚᱲᱟᱜ, ᱱᱚᱣᱟ ᱯᱟᱥᱴᱟ ᱨᱮ ᱱᱟᱦᱟᱜ ᱢᱤᱫᱴᱤᱡ ᱚᱲᱟᱜ ᱢᱮᱱᱟᱜᱼᱟ ᱱᱟᱦᱟᱜ, ᱚᱱᱟ ᱵᱷᱤᱛᱤᱨ ᱵᱤᱱ ᱵᱚᱞᱚᱱᱟ, ᱱᱚᱣᱟ ᱯᱟᱥᱴᱟ ᱨᱮ ᱢᱤᱫᱴᱤᱡ ᱚᱲᱟᱜ ᱢᱮᱱᱟᱜᱼᱟ᱾ ᱟᱨ ᱥᱟᱶᱛᱮ ᱱᱚᱣᱟ ᱯᱟᱥᱴᱟ ᱨᱮ ᱡᱟᱦᱟᱸ ᱱᱚᱣᱟ ᱚᱲᱟᱜ ᱵᱚᱱ ᱧᱮᱞᱮᱜᱼᱟ, ᱱᱚᱣᱟ ᱚᱲᱟᱜ ᱱᱟᱦᱟᱜ ᱨᱟᱹᱯᱩᱫᱚᱜ ᱞᱟᱹᱜᱤᱫ ᱱᱟᱦᱟᱜ, ᱥᱟᱶᱛᱮ ᱱᱚᱣᱟ ᱯᱟᱥᱴᱟ ᱚᱲᱟᱜ ᱦᱚᱸ ᱱᱟᱦᱟᱜ ᱠᱚ ᱨᱟᱹᱯᱩᱫ ᱞᱟᱹᱜᱤᱫ᱾ ᱠᱮᱢᱮᱨᱟ ᱱᱚᱛᱮ ᱵᱤᱱ ᱦᱤᱡᱩᱜᱼᱟ᱾ ᱟᱨ ᱱᱚᱣᱟ ᱯᱟᱥᱴᱟ ᱚᱲᱟᱜ ᱦᱚᱸ ᱱᱟᱦᱟᱜ ᱠᱚ ᱨᱟᱹᱯᱩᱫ ᱞᱟᱹᱜᱤᱫ᱾ ᱟᱹᱰᱤ ᱥᱮᱨᱢᱟ ᱱᱚᱰᱮ ᱫᱚ ᱱᱟᱦᱟᱜ ᱤᱱᱟᱹ 20 ᱥᱟᱞ ᱜᱟᱱ ᱱᱚᱰᱮ ᱚᱲᱟᱜ ᱫᱩᱣᱟᱹᱨ ᱠᱟᱛᱮ ᱱᱩᱠᱩ ᱟᱹᱫᱤᱵᱟᱹᱥᱤ ᱢᱮᱱᱟᱜ ᱠᱚᱣᱟ᱾ ᱢᱮᱱᱠᱷᱟᱱ ᱱᱚᱣᱟ ᱴᱚᱞᱟ ᱨᱮᱜᱮ ᱟᱠᱚᱣᱟᱜ ᱢᱚᱣᱡᱟ ᱠᱟᱱᱟ, ᱢᱮᱱᱠᱷᱟᱱ ᱛᱮᱦᱮᱧ ᱧᱮᱞᱚᱜ ᱠᱟᱱᱟ, ᱡᱟᱦᱟᱸ ᱛᱤᱱᱟᱹᱜ ᱮᱴᱟᱜ ᱜᱟᱛᱟᱠ ᱨᱮᱱ ᱠᱚ ᱢᱮᱱᱟᱜ ᱠᱚᱣᱟ, ᱛᱮᱦᱮᱧ ᱱᱚᱣᱟ ᱡᱳᱨ ᱡᱚᱵᱚᱨᱫᱚᱥ ᱟᱠᱚᱣᱟᱜ ᱯᱷᱚᱨᱡᱩᱨᱤ ᱠᱟᱛᱮ ᱢᱤᱫᱴᱤᱡ ᱯᱟᱴᱟ ᱥᱟᱠᱟᱢ ᱠᱚ ᱩᱰᱩᱠ ᱠᱟᱜᱼᱟ ᱟᱨ ᱟᱠᱚᱣᱟᱜ ᱯᱟᱴᱟ ᱥᱟᱠᱟᱢ ᱚᱱᱟ ᱠᱚ ᱩᱫᱩᱜᱮᱜᱼᱟ᱾ ᱟᱨ ᱱᱚᱣᱟ ᱡᱟᱭᱜᱟ ᱩᱱᱠᱩ ᱡᱳᱨ ᱡᱚᱵᱚᱨᱫᱚᱥ ᱫᱚᱠᱷᱚᱞ ᱠᱟᱛᱮ ᱱᱚᱣᱟ ᱡᱟᱭᱜᱟ ᱱᱚᱣᱟ ᱠᱚ ᱦᱟᱛᱟᱣᱮᱜᱼᱟ᱾ ᱥᱟᱶᱛᱮ ᱱᱚᱣᱟ ᱚᱲᱟᱜ ᱦᱚᱸᱵᱤᱱ ᱫᱮᱠᱷᱟᱣᱟ᱾ ᱡᱟᱦᱟᱸ ᱞᱮᱠᱟ ᱱᱚᱣᱟ ᱚᱲᱟᱜ ᱵᱚᱱ ᱧᱮᱞ ᱫᱟᱲᱮᱭᱟᱜ ᱠᱟᱱᱟ, ᱟᱨ ᱥᱟᱶᱛᱮ ᱱᱚᱣᱟ ᱱᱚᱰᱮ ᱵᱟᱲᱟᱭ ᱧᱟᱢ ᱠᱟᱱᱟ 7 ᱮᱠᱚᱨ ᱜᱟᱱ, 7 ᱮᱠᱚᱨ ᱜᱟᱱ ᱦᱟᱥᱟ ᱢᱮᱱᱟᱜᱼᱟ᱾ ᱢᱮᱱᱠᱷᱟᱱ ᱚᱱᱟ ᱡᱟᱦᱟᱸᱭ ᱱᱟᱦᱟᱜ ᱨᱮᱠᱚᱨᱰ ᱵᱷᱩᱠᱛᱚ ᱚᱲᱟᱜ ᱨᱮᱱᱟᱜ ᱡᱟᱦᱟᱸᱭ ᱱᱟᱦᱟᱜ ᱟᱠᱚᱣᱟᱜ ᱨᱮᱠᱚᱨᱰ ᱨᱮ ᱡᱟᱦᱟᱸ ᱩᱫᱩᱜ ᱠᱟᱱ ᱛᱟᱦᱮᱸᱫ, ᱢᱮᱱᱠᱷᱟᱱ ᱱᱚᱰᱮ ᱠᱷᱚᱱ ᱦᱟᱱᱛᱮ ᱜᱟᱱ ᱯᱷᱚᱨᱡᱩᱨᱤ ᱠᱟᱛᱮᱫ, ᱱᱚᱣᱟ ᱡᱟᱦᱟᱸ ᱞᱮᱠᱟ ᱱᱚᱰᱮ ᱠᱷᱚᱱᱟᱜ ᱦᱟᱱᱛᱮ ᱵᱚᱱ ᱞᱟᱹᱭ ᱫᱟᱲᱮᱭᱟᱜᱼᱟ, ᱱᱚᱣᱟ ᱱᱚᱰᱮ ᱠᱷᱚᱱᱟᱜ ᱦᱟᱱᱛᱮ ᱫᱚ ᱱᱟᱦᱟᱜ ᱯᱩᱨᱟᱹ ᱯᱷᱚᱨᱡᱩᱨᱤ ᱠᱟᱛᱮᱫ ᱯᱩᱨᱟᱹ ᱠᱚ ᱯᱟᱴᱟ ᱥᱟᱠᱟᱢ ᱠᱟᱜᱼᱟ, ᱥᱟᱶᱛᱮ ᱱᱚᱣᱟ ᱦᱚᱸᱠᱚ ᱯᱟᱴᱟ ᱥᱟᱠᱟᱢ ᱠᱟᱜᱼᱟ᱾ ᱟᱨ ᱱᱚᱣᱟ ᱨᱮ ᱴᱳᱴᱟᱞ ᱱᱟᱦᱟᱜ 7 ᱮᱠᱚᱨ ᱜᱟᱱ ᱱᱚᱰᱮ ᱦᱟᱥᱟ ᱱᱚᱰᱮ ᱠᱚ ᱨᱮᱠᱚᱨᱰ ᱵᱷᱩᱠᱛᱚ ᱟᱠᱟᱫᱼᱟ, ᱥᱟᱶᱛᱮ ᱱᱚᱣᱟ ᱚᱲᱟᱜ ᱦᱚᱸ ᱱᱩᱠᱩ ᱵᱟᱝ ᱛᱟᱦᱮᱱ ᱛᱟᱠᱚᱣᱟ ᱢᱮᱱᱛᱮ ᱠᱚ ᱫᱷᱚᱢᱚᱠ ᱪᱚᱢᱚᱠᱮᱫ ᱠᱚᱣᱟ᱾ ᱟᱨ ᱛᱮᱦᱮᱧ ᱡᱟᱦᱟᱸ ᱞᱮᱠᱟ ᱯᱩᱞᱤᱥ ᱯᱨᱚᱥᱟᱥᱚᱱᱤᱠ ᱠᱚ ᱦᱮᱡ ᱟᱠᱟᱱᱟ ᱟᱨ ᱩᱱᱠᱩ ᱯᱩᱞᱤᱥ ᱯᱨᱚᱥᱟᱥᱚᱱᱤᱠ ᱜᱮ ᱛᱮᱦᱮᱧ ᱱᱚᱣᱟ ᱨᱮᱱᱟᱜ ᱰᱤᱢᱟᱨᱠᱮᱥᱚᱱ ᱟᱠᱚ ᱢᱮᱱᱛᱮ ᱱᱚᱰᱮ ᱵᱟᱲᱟᱭᱚᱜ ᱠᱟᱱ ᱛᱟᱦᱮᱸᱫ, ᱢᱮᱱᱠᱷᱟᱱ ᱵᱟᱝ ᱠᱚ ᱰᱤᱢᱟᱨᱠᱮᱥᱚᱱ ᱦᱚᱪᱚ ᱟᱠᱟᱫ ᱠᱚᱣᱟ᱾ ᱡᱟᱦᱟᱸ ᱞᱮᱠᱟ ᱱᱚᱰᱮ ᱯᱮᱥᱟ ᱫᱷᱤᱨᱤ ᱠᱚ ᱵᱤᱫ ᱟᱠᱟᱫ ᱠᱷᱟᱹᱛᱤᱨ ᱛᱮᱦᱮᱧ ᱱᱚᱰᱮ ᱵᱟᱝ ᱠᱚ ᱰᱤᱢᱟᱨᱠᱮᱥᱚᱱ ᱦᱚᱪᱚ ᱟᱠᱟᱫ ᱠᱚᱣᱟ᱾ ᱟᱨ ᱚᱱᱟ ᱥᱟᱶᱛᱮ ᱱᱚᱰᱮ ᱠᱚ ᱡᱟᱦᱟᱸ ᱛᱤᱱᱟᱹᱜ ᱱᱚᱰᱮ ᱠᱚ ᱜᱚᱢᱠᱮ ᱦᱚᱸ ᱱᱟᱜ ᱵᱚᱱ ᱠᱩᱞᱤ ᱠᱚᱣᱟ, ᱱᱚᱰᱮ ᱡᱟᱦᱟᱸ ᱞᱮᱠᱟ ᱠᱚ ᱚᱲᱟᱜ ᱫᱩᱣᱟᱹᱨ ᱠᱟᱛᱮ ᱡᱟᱦᱟᱸ ᱞᱮᱠᱟ ᱱᱚᱰᱮ ᱢᱮᱱᱟᱜ ᱠᱚᱣᱟ, ᱩᱱᱠᱩ ᱦᱚᱸ ᱵᱚᱱ ᱠᱩᱞᱤ ᱠᱚᱣᱟ᱾ ᱢᱟᱥᱮ, ᱟᱯᱮ ᱱᱚᱰᱮ ᱚᱠᱚᱭ ᱚᱲᱟᱜ ᱦᱚᱲ ᱚᱠᱚᱭ ᱢᱮᱱᱟᱜ ᱯᱮᱭᱟ ᱱᱚᱰᱮ ᱫᱚ ᱱᱟᱜ? ᱚᱲᱟᱜ ᱦᱚᱲ ᱫᱚ ᱚᱠᱚᱭ ᱠᱟᱱᱟ ᱯᱮ ᱱᱚᱰᱮ? ᱱᱩᱭ ᱦᱚᱸ ᱢᱮᱱᱟᱭ ᱜᱮᱭᱟ ᱛᱚ᱾ ᱟᱹᱵᱤᱱ ᱱᱚᱣᱟ ᱚᱲᱟᱜ ᱦᱚᱲ ᱛᱚ? ᱦᱳᱭ, ᱴᱷᱤᱠ ᱜᱮᱭᱟ᱾ ᱢᱟᱥᱮ ᱟᱹᱵᱤᱱᱟᱜ ᱧᱩᱛᱩᱢ ᱵᱤᱱ ᱞᱟᱹᱭᱟ᱾ ᱱᱚᱣᱟ ᱟᱹᱞᱤᱧ ᱫᱚ ᱜᱚᱬᱮᱥ ᱢᱩᱨᱢᱩ᱾ ᱦᱮᱸ᱾ ᱟᱹᱞᱤᱧ ᱫᱚ ᱵᱟᱵᱟ ᱧᱩᱛᱩᱢ ᱦᱩᱭᱩᱜ ᱠᱟᱱᱟ ᱠᱟᱹᱨᱤᱭᱟ ᱢᱩᱨᱢᱩ᱾ ᱦᱮᱸ, ᱦᱮᱸ᱾ ᱛᱟᱨᱯᱚᱨᱮ ᱠᱟᱹᱨᱤᱭᱟ, ᱤᱧ ᱵᱟᱵᱟ ᱠᱟᱹᱨᱤᱭᱟ ᱢᱩᱨᱢᱩ᱾ ᱩᱱᱤ ᱟᱡ ᱵᱟᱵᱟᱭ ᱛᱟᱦᱮᱸ ᱠᱟᱱᱟ ᱜᱳᱯᱤᱱᱟᱛᱷ ᱢᱩᱨᱢᱩ᱾ ᱩᱱᱤ ᱟᱡ ᱵᱟᱵᱟᱭ ᱛᱟᱦᱮᱸ ᱠᱟᱱᱟ ᱵᱷᱩᱸᱰᱟ᱾ ᱵᱷᱩᱸᱰᱟ ᱢᱟᱹᱡᱷᱤ, ᱩᱱᱤ ᱢᱟᱹᱡᱷᱤ ᱚᱞᱚᱜ ᱠᱟᱱ ᱛᱟᱦᱮᱸᱫ᱾ ᱵᱷᱩᱸᱰᱟ ᱢᱟᱹᱡᱷᱤ ᱠᱷᱚᱱ ᱱᱚᱣᱟ ᱦᱟᱥᱟ ᱫᱚ ᱫᱚᱠᱷᱚᱞ ᱟᱹᱜᱩ ᱠᱟᱱᱟ, ᱛᱤᱱ ᱢᱟᱨᱟᱝ ᱟᱞᱮ ᱱᱚᱰᱮ ᱢᱮᱱᱟᱜ ᱟᱠᱟᱫ ᱞᱮᱭᱟ᱾ ᱛᱟᱦᱚᱞᱮ ᱚᱱᱟ ᱫᱚ ᱵᱷᱩᱸᱰᱟ ᱢᱟᱹᱡᱷᱤ ᱠᱷᱚᱱ ᱜᱮ ᱫᱚᱠᱷᱚᱞ ᱟᱹᱜᱩ ᱠᱟᱱᱟ ᱚᱱᱟ ᱫᱚ᱾ ᱯᱟᱴᱟ ᱥᱟᱠᱟᱢ ᱠᱚ ᱢᱮᱱᱟᱜ ᱛᱟᱯᱮᱭᱟ? ᱦᱳᱭ, ᱠᱷᱟᱛᱟ ᱯᱚᱛᱚ ᱫᱚ ᱯᱚᱴᱟ ᱫᱚ ᱢᱮᱱᱟᱜ ᱛᱟᱞᱮᱭᱟ, ᱚᱱᱟ ᱫᱷᱟᱨᱮ ᱛᱮᱞᱮ ᱯᱚᱴᱟ ᱟᱠᱟᱫᱼᱟ᱾ ᱟᱫᱚ ᱱᱚᱣᱟ ᱫᱚ ᱫᱚᱠᱷᱚᱞ ᱟᱠᱟᱫ ᱨᱮᱜᱮ ᱛᱟᱦᱮᱸ ᱞᱮᱱᱟ ᱱᱚᱛᱮ ᱫᱚ᱾ ᱱᱚᱛᱮ ᱫᱚ ᱱᱚᱜᱼᱚᱭ ᱡᱟᱦᱟᱱᱟᱜ ᱞᱮ ᱚᱲᱟᱜ ᱰᱟᱹᱦᱤ ᱟᱠᱟᱫᱼᱟ᱾ ᱟᱨ ᱚᱱᱟ ᱠᱚᱫᱚ ᱱᱚᱰᱮ ᱠᱷᱚᱱᱟᱜ ᱟᱞᱮᱭᱟᱜ ᱚᱱᱟ ᱫᱚ ᱦᱟᱱᱛᱮ ᱥᱚᱲᱚᱠ ᱦᱟᱹᱵᱤᱡ ᱚᱱᱠᱟᱛᱮ ᱢᱮᱱᱟᱜ ᱟᱠᱟᱫ ᱟᱞᱮᱭᱟᱜ ᱜᱮ᱾ ᱦᱚᱸ, ᱡᱟᱦᱟᱸ ᱞᱮᱠᱟ ᱱᱚᱰᱮ ᱱᱟᱦᱟᱜ ᱢᱤᱫᱴᱤᱡ ᱥᱮᱴᱷᱤ ᱛᱟᱦᱮᱸ ᱞᱮᱱᱟ, ᱥᱮᱴᱷᱤᱭᱟᱜ ᱦᱟᱥᱟ ᱫᱚ ᱚᱠᱟ ᱠᱚ ᱥᱮᱱ ᱱᱟᱦᱟᱜ ᱥᱮᱴᱷᱤᱭᱟᱜ ᱫᱚ ᱢᱮᱱᱟᱜᱼᱟ? ᱥᱮᱴᱷᱤᱭᱟᱜ ᱦᱟᱥᱟ ᱫᱚ ᱱᱚᱣᱟ ᱯᱟᱦᱴᱟ ᱨᱮ ᱛᱟᱦᱮᱱᱟ, ᱦᱟᱱᱛᱮ ᱨᱮ, ᱚᱱᱟ ᱪᱮᱛᱟᱱ ᱥᱮᱫ ᱨᱮ᱾ ᱱᱚᱣᱟ ᱠᱚᱫᱚ ᱱᱟᱦᱟᱜ ᱵᱟᱝ ᱠᱟᱱᱟ? ᱱᱚᱣᱟ ᱠᱚᱫᱚ ᱵᱟᱝ ᱠᱟᱱᱟ᱾ ᱱᱚᱣᱟ ᱠᱚᱫᱚ ᱟᱯᱮ ᱱᱟᱦᱟᱜ ᱡᱚᱵᱚᱨ ᱫᱚᱠᱷᱚᱞ ᱠᱟᱛᱮ ᱱᱚᱣᱟ ᱫᱚ ᱱᱟᱦᱟᱜ ᱢᱮᱱᱟᱜ ᱛᱟᱯᱮᱭᱟ? ᱡᱚᱵᱚᱨ ᱫᱚᱠᱷᱚᱞ ᱫᱚ, ᱱᱚᱣᱟ ᱫᱚ ᱡᱚᱝᱜᱚᱞ ᱠᱷᱟᱫᱽ ᱡᱟᱭᱜᱟ ᱛᱟᱦᱮᱸ ᱠᱟᱱᱟ ᱚᱱᱟ ᱫᱚ᱾ ᱱᱚᱣᱟ ᱢᱟᱱᱮ ᱟᱰᱟ ᱵᱟᱹᱲᱤ ᱛᱟᱦᱮᱸᱫ ᱠᱚ᱾ ᱟᱰᱟ ᱞᱩᱢᱟᱹᱝ ᱤᱧ ᱜᱚᱲᱚᱢ ᱦᱟᱲᱟᱢᱮ ᱪᱟᱥ ᱵᱟᱲᱟ ᱞᱮᱫ ᱠᱚᱣᱟ᱾ ᱟᱨ ᱚᱱᱟ ᱠᱟᱛᱮ ᱱᱚᱣᱟ ᱫᱚ ᱤᱱᱠᱟᱹ ᱜᱮ ᱛᱟᱦᱮᱸ ᱠᱟᱱᱟ᱾ ᱱᱚᱣᱟ ᱴᱚᱞᱟ ᱠᱚᱨᱮᱱ ᱠᱚ ᱢᱮᱱᱮᱫᱼᱟ, ᱱᱚᱣᱟ ᱫᱚ ᱟᱵᱚ ᱢᱟ ᱱᱚᱰᱮ ᱴᱚᱞᱟ ᱨᱮ ᱰᱟᱹᱝᱨᱤ ᱟᱹᱛᱤᱧ ᱡᱟᱭᱜᱟ ᱦᱚᱸ ᱵᱟᱹᱱᱩᱜ ᱟᱱᱟ᱾ ᱟᱫᱚ ᱚᱱᱟ ᱠᱚᱫᱚ ᱫᱚᱠᱷᱚᱞ ᱦᱚᱸ ᱵᱟᱞᱮ ᱫᱚᱠᱷᱚᱞᱟ, ᱪᱟᱥ ᱠᱚ ᱵᱟᱝᱟ, ᱠᱷᱟᱹᱞᱤ ᱜᱩᱨᱩ ᱰᱟᱹᱝᱨᱤ ᱠᱚ ᱟᱹᱛᱤᱧ ᱵᱟᱲᱟᱭᱮᱫ ᱠᱚ᱾ ᱚᱱᱠᱟ ᱢᱮᱱᱟᱜ ᱱᱮᱛᱟᱨ ᱫᱚ ᱱᱚᱣᱟ ᱛᱤᱱᱟᱹᱜ ᱥᱮᱨᱢᱟ ᱠᱷᱚᱱ ᱱᱚᱣᱟ ᱵᱟᱹᱫᱽ ᱠᱚ ᱪᱟᱥᱚᱜ ᱠᱟᱱᱟ? ᱵᱟᱹᱫᱽ ᱠᱚᱫᱚ ᱟᱹᱰᱤ ᱥᱮᱫᱟᱭ ᱠᱷᱚᱱᱟᱜ ᱫᱚ ᱵᱟᱹᱞᱤᱧ ᱞᱟᱹᱭ ᱫᱟᱲᱮᱭᱟᱜᱼᱟ, ᱚᱱᱮ ᱡᱟᱦᱟᱸ ᱞᱤᱧ ᱞᱟᱹᱭ ᱠᱮᱫ ᱱᱟᱦᱟᱜ, ᱚᱱᱮ ᱡᱩᱫᱤ ᱜᱚᱢᱠᱮ, ᱡᱩᱫᱤ ᱱᱚᱰᱮ ᱠᱩᱞᱤ ᱥᱟᱱᱟᱧᱟ, ᱡᱩᱫᱤ ᱱᱚᱣᱟ ᱦᱟᱥᱟ ᱡᱩᱫᱤ ᱡᱚᱵᱚᱨᱫᱚᱥᱛ ᱠᱟᱛᱮ ᱡᱩᱫᱤ ᱱᱚᱰᱮ ᱠᱚ ᱨᱮᱡ ᱯᱮᱭᱟ, ᱢᱮᱱᱠᱷᱟᱱ ᱟᱯᱮ ᱪᱮᱫ ᱯᱮ ᱪᱤᱠᱟᱹ ᱫᱟᱲᱮᱭᱟᱠᱚᱣᱟ ᱱᱩᱠᱩ ᱯᱨᱚᱥᱟᱥᱚᱱᱤᱠ, ᱟᱨ ᱪᱮᱫ ᱞᱮᱠᱟᱱᱟᱜ ᱡᱚᱵᱟᱵ ᱯᱮ ᱮᱢ ᱫᱟᱲᱮᱭᱟᱠᱚᱣᱟ ᱱᱩᱠᱩ ᱯᱨᱚᱥᱟᱥᱚᱱᱤᱠ? ᱟᱞᱮᱭᱟᱜ, ᱤᱧᱟᱹᱜ ᱩᱭᱦᱟᱹᱨ ᱛᱮᱫᱚ ᱱᱟᱦᱟᱜ ᱡᱚᱵᱟᱵ ᱫᱚ ᱱᱚᱝᱠᱟᱧ ᱮᱢ ᱫᱟᱲᱮᱭᱟᱜᱼᱟ ᱡᱮ ᱱᱚᱣᱟ ᱫᱚ ᱟᱹᱰᱤ ᱯᱩᱨᱚᱯᱩᱛᱤ ᱠᱟᱱᱟ, ᱢᱟᱱᱮ ᱤᱧ ᱜᱚᱲᱚᱢ ᱦᱟᱲᱟᱢ ᱟᱡ ᱵᱟᱵᱟ ᱵᱤᱫᱟᱹᱞ ᱠᱷᱚᱱᱟᱜ ᱱᱚᱣᱟ ᱫᱚ᱾ ᱡᱩᱫᱤ ᱡᱚᱵᱚᱨᱫᱚᱥᱛ ᱱᱚᱰᱮ ᱠᱚ ᱨᱮᱡ ᱯᱮ ᱜᱮᱭᱟ, ᱢᱟᱱᱮ ᱚᱲᱟᱜ ᱫᱩᱣᱟᱹᱨ ᱠᱚ ᱨᱟᱹᱯᱩᱫ ᱠᱮᱫ ᱜᱮᱭᱟ, ᱮᱱᱠᱷᱟᱱ ᱪᱮᱫ ᱠᱟᱹᱢᱤ ᱦᱚᱨᱟ ᱯᱮ ᱥᱟᱵᱟ ᱟᱯᱮ? ᱟᱫᱚ ᱟᱞᱮ ᱫᱚᱞᱮ ᱟᱥᱟᱭᱟ ᱡᱩᱫᱤ ᱡᱚᱵᱚᱨᱫᱚᱥᱛ ᱞᱮᱜᱮᱭᱟ ᱠᱚ, ᱡᱟᱦᱟᱸᱭ ᱜᱮ ᱛᱟᱯᱟᱢ ᱛᱮᱞᱮ ᱫᱟᱲᱮᱭᱟᱜ, ᱡᱟᱦᱟᱸ ᱜᱮᱞᱮ ᱜᱚᱡ ᱠᱚᱣᱟᱞᱮ, ᱡᱟᱦᱟᱸ ᱤᱧᱤᱧ ᱜᱩᱡᱩᱜ ᱠᱤ ᱟᱡ ᱤᱧ ᱜᱩᱡᱩᱜ, ᱟᱡ ᱤᱧ ᱜᱚᱡᱮ᱾ ᱟᱫᱚ ᱤᱱᱟᱹᱜᱮ ᱩᱯᱟᱹᱭ ᱫᱚ ᱢᱮᱱᱟᱜ ᱛᱤᱧᱟᱹ, ᱪᱮᱫ ᱟᱫᱚ ᱢᱮᱱᱟᱜ? ᱟᱠᱚ ᱡᱩᱫᱤ ᱠᱳᱨᱴ ᱠᱷᱚᱱ ᱚᱰᱟᱨ ᱯᱟᱥ ᱠᱟᱛᱮ ᱠᱚ ᱦᱤᱡᱩᱜ ᱠᱟᱱᱟ ᱠᱚ, ᱱᱤᱛᱚᱜ ᱠᱚ ᱞᱟᱹᱭᱮᱫᱼᱟ ᱠᱚ, ᱛᱟᱦᱚᱞᱮ ᱤᱧ ᱡᱚᱵᱚᱨᱫᱚᱥᱤᱧ ᱠᱟᱱᱟ ᱠᱚ, ᱛᱟᱦᱚᱞᱮ ᱤᱧ ᱫᱚ ᱪᱮᱫ ᱤᱧ ᱪᱤᱠᱟᱹᱭᱟ? ᱟᱨ ᱪᱮᱫ ᱩᱯᱟᱹᱭ ᱢᱮᱱᱟᱜ ᱛᱤᱧᱟᱹ? ᱥᱮ ᱚᱠᱟ ᱥᱮᱫ ᱤᱧ ᱪᱟᱞᱟᱜᱼᱟ? ᱤᱧ ᱫᱚ ᱡᱟᱭᱜᱟ ᱢᱤᱫᱴᱮᱡ ᱮᱴᱟᱜ ᱛᱮ ᱧᱟᱢ ᱵᱟᱹᱧ ᱫᱟᱲᱮᱭᱟᱜᱼᱟ ᱤᱧ ᱫᱚ᱾